ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ ᱛᱮᱦᱮᱧᱟᱜ ᱠᱚᱢᱮᱱᱴ ᱯᱟᱲᱦᱟᱣ ᱵᱟᱠᱷᱨᱟ ᱚᱠᱛᱚ ᱥᱮᱴᱮᱨ ᱟᱠᱟᱱᱟ, ᱥᱚᱱᱰᱮ ᱥᱯᱮᱥᱟᱞ᱾ ᱛᱚ ᱚᱠᱛᱚ ᱵᱟᱝ ᱵᱤᱞᱚᱢ ᱠᱟᱛᱮᱫ, ᱫᱮᱞᱟ ᱛᱚᱵᱮ ᱠᱚᱢᱮᱱᱴ ᱠᱚᱵᱚᱱ ᱯᱟᱲᱦᱟᱣ ᱵᱟᱲᱟ ᱞᱮᱜᱮ, ᱛᱤᱱᱟᱹᱜ ᱚᱠᱟ ᱞᱮᱠᱟᱱᱟᱜ ᱥᱮᱴᱮᱨ ᱟᱠᱟᱱᱟ, ᱥᱮ ᱪᱮᱫ? ᱦᱳᱭ᱾ ᱦᱳᱭ, ᱚᱠᱛᱚ ᱵᱟᱵᱚᱱ ᱵᱤᱞᱚᱢᱟ᱾ ᱴᱷᱤᱠ ᱜᱮᱭᱟ, ᱛᱚᱵᱮ ᱯᱳᱭᱞᱳ ᱠᱚᱢᱮᱱᱴ ᱥᱮᱱ ᱵᱚᱱ ᱥᱮᱱᱚᱜᱼᱟ᱾ ᱥᱳᱢᱮᱱ ᱢᱩᱨᱢᱩ ᱱᱚᱰᱮ ᱠᱤᱱ ᱞᱟᱹᱭ ᱥᱚᱫᱚᱨ ᱠᱟᱜᱼᱟ, ᱵᱤ ᱮᱥ ᱫᱟᱫᱟ, ᱟᱱᱞᱤᱢᱤᱴᱮᱰ ᱥᱟᱨᱦᱟᱣ᱾ ᱢᱤᱫᱴᱟᱝ ᱠᱚᱢᱮᱰᱤ ᱵᱮᱱᱟᱣ ᱵᱤᱱ, ᱟᱧᱪᱟᱨ ᱫᱚ ᱚᱲᱮᱡ ᱮᱱᱟ, ᱫᱩᱞᱟᱹᱲ ᱫᱚ ᱜᱚᱪᱷᱟᱭᱮᱱᱟ᱾ ᱚᱱᱟ ᱵᱟᱹᱧ ᱵᱩᱡᱷᱟᱹᱣ ᱫᱟᱲᱮᱭᱟᱫᱟ᱾ ᱟᱧᱪᱟᱨ ᱫᱚ ᱚᱲᱮᱡ ᱮᱱᱟ, ᱫᱩᱞᱟᱹᱲ ᱫᱚ ᱜᱚᱪᱷᱟᱭᱮᱱᱟ᱾ ᱱᱚᱣᱟ ᱡᱟᱛᱨᱟ᱾ ᱚᱲᱮᱡ ᱟᱧᱪᱟᱨ ᱨᱮ ᱵᱟᱭ ᱛᱟᱵ ᱞᱮᱱᱟ ᱛᱚ? ᱵᱟᱝ ᱛᱟᱵ ᱞᱮᱱᱟ, ᱚᱱᱠᱟ ᱦᱟᱸᱜ ᱴᱟᱭᱴᱮᱞ ᱠᱤᱱ ᱚᱞ ᱠᱟᱜᱼᱟ, ᱴᱷᱤᱠ ᱜᱮᱭᱟ, ᱚᱱᱟ ᱪᱮᱛᱟᱱ ᱨᱮ ᱞᱮ ᱧᱮᱞᱟ, ᱴᱷᱤᱠ ᱜᱮᱭᱟ᱾ ᱦᱳᱭ᱾ ᱥᱟᱦᱤᱞ ᱦᱟᱸᱥᱫᱟ ᱜᱚᱢᱠᱮ ᱛᱟᱹᱠᱤᱱ ᱱᱚᱰᱮ ᱠᱤᱱ ᱞᱟᱹᱭ ᱥᱚᱫᱚᱨ ᱠᱟᱜᱼᱟ, ᱟᱹᱞᱤᱧᱟᱜ ᱠᱚᱢᱮᱱᱴ ᱟᱸᱡᱚᱢ ᱛᱮ ᱨᱟᱱᱚ ᱵᱷᱟᱵᱤ ᱵᱚᱦᱩᱛ ᱪᱮᱦᱨᱟ ᱥᱢᱟᱭᱤᱞ ᱠᱮᱫᱟᱭ, ᱟᱹᱰᱤ ᱠᱩᱥᱤ ᱞᱤᱧ ᱵᱩᱡᱷᱟᱹᱣ ᱠᱮᱫᱟ᱾ Thank you. Thank you, thank you. ᱦᱚᱸ, ᱴᱷᱤᱠ ᱜᱮᱭᱟ, ᱴᱷᱤᱠ ᱜᱮᱭᱟ᱾ ᱠᱤᱭᱩᱴ ᱜᱟᱨᱞ ᱠᱟᱱ ᱛᱟᱞᱮᱭᱟ᱾ ᱦᱳᱭ, ᱦᱳᱭ᱾ I love you, ᱨᱟᱱᱚ ᱵᱷᱟᱵᱤ ᱡᱤ᱾ ᱥᱟᱨ, ᱫᱩᱠ ᱵᱟᱵᱤᱱ ᱵᱩᱡᱷᱟᱹᱣᱮᱫᱼᱟ, ᱫᱩᱠ ᱵᱟᱵᱤᱱ ᱵᱩᱡᱷᱟᱹᱣᱮᱫᱼᱟ, ᱮᱴᱟᱜ ᱦᱚᱲ I love you ᱠᱟᱱᱟ᱾ I love you, ᱟᱹᱰᱤ ᱫᱩᱞᱟᱹᱲ ᱠᱟᱛᱷᱟ, ᱱᱚᱣᱟ ᱫᱚ ᱟᱹᱰᱤ ᱫᱩᱞᱟᱹᱲ ᱠᱟᱛᱷᱟ ᱠᱚ ᱞᱟᱹᱭᱮᱫᱼᱟ, ᱟᱹᱰᱤ ᱵᱮᱥ᱾ ᱫᱷᱚᱨᱢᱮᱱ ᱱᱚᱰᱮ ᱠᱤᱱ ᱞᱟᱹᱭ ᱥᱚᱫᱚᱨ ᱠᱟᱜᱼᱟ, ᱵᱟᱦᱟᱫᱩᱨ ᱫᱟ, ᱥᱟᱭ ᱥᱟᱭ ᱡᱚᱦᱟᱨ, ᱟᱹᱞᱤᱧᱟᱜ ᱠᱚᱢᱮᱱᱴ ᱯᱟᱲᱦᱟᱣ ᱵᱟᱠᱷᱨᱟ᱾ ᱟᱹᱰᱤ ᱢᱚᱡᱽ ᱜᱮ ᱵᱩᱡᱷᱟᱹᱣᱮᱱᱟ᱾ ᱡᱟᱢᱢᱩ ᱮᱱᱰ ᱠᱟᱥᱢᱤᱨ ᱠᱷᱚᱱ, ᱱᱩᱠᱤᱱ ᱫᱚ ᱡᱟᱢᱢᱩ ᱮᱱᱰ ᱠᱟᱥᱢᱤᱨ ᱠᱷᱚᱱ᱾ ᱟᱹᱰᱤ ᱟᱹᱰᱤ ᱥᱟᱨᱦᱟᱣ᱾ ᱢᱟᱱᱥᱤᱝ ᱵᱞᱚᱜ, ᱵᱤ ᱮᱥ ᱫᱟᱫᱟ ᱥᱟᱹᱜᱩᱱ ᱡᱚᱦᱟᱨ, ᱟᱹᱞᱤᱧ ᱜᱮ ᱢᱟᱱᱥᱤᱝ ᱦᱮᱢᱵᱨᱚᱢ, ᱟᱹᱛᱩ ᱠᱟᱱᱫᱟᱨ, ᱵᱚᱦᱲᱟᱜᱚᱰᱟ, ᱡᱷᱟᱲᱠᱷᱚᱸᱰ ᱠᱷᱚᱱ᱾ ᱦᱟᱲᱟᱢ ᱥᱮᱛᱟᱭ ᱠᱩᱠᱢᱩ ᱠᱟᱱᱟ ᱵᱷᱟᱫᱚᱨ ᱵᱚᱸᱜᱟ ᱛᱤᱥᱚᱜ? ᱦᱟᱲᱟᱢ ᱥᱮᱛᱟᱭ ᱠᱩᱠᱢᱩᱭᱮᱫᱼᱟ᱾ ᱵᱷᱟᱫᱚᱨ ᱵᱚᱸᱜᱟ ᱛᱤᱥᱚᱜ? ᱢᱟᱱᱮ ᱱᱚᱣᱟ ᱪᱮᱛᱟᱱ ᱨᱮ ᱠᱚᱢᱮᱰᱤ ᱵᱮᱱᱟᱣ ᱠᱟᱛᱷᱟ ᱠᱤᱱ ᱞᱟᱹᱭᱮᱫᱼᱟ, ᱢᱟᱱᱮ ᱦᱟᱲᱟᱢ ᱥᱮᱛᱟᱭ ᱠᱩᱠᱢᱩ ᱠᱟᱱᱟᱭ ᱵᱷᱟᱫᱚᱨ ᱵᱚᱸᱜᱟ ᱛᱤᱥᱚᱜ? ᱦᱳᱭ, ᱤᱧ ᱢᱮᱱᱟᱹᱧ ᱥᱚᱢᱚᱭ ᱯᱟᱞᱮ ᱟᱠᱚ ᱥᱮᱫ ᱨᱮᱱ ᱥᱮᱛᱟ ᱫᱚᱠᱚ ᱠᱩᱠᱢᱩ ᱠᱟᱱ ᱜᱮᱪᱚ᱾ ᱵᱟᱝ᱾ ᱥᱚᱢᱚᱭ ᱠᱚ ᱚᱱᱠᱟ᱾ ᱦᱳᱭ, ᱦᱳᱭ, ᱦᱳᱭ᱾ ᱵᱷᱟᱫᱚᱨ ᱵᱚᱸᱜᱟ ᱛᱤᱥᱚᱜ, ᱚᱱᱟ ᱢᱟ ᱦᱟᱸᱜ ᱩᱱᱤ ᱠᱩᱠᱢᱩ ᱛᱮᱜᱮ ᱧᱟᱢ ᱫᱟᱲᱮᱭᱟᱜᱼᱟᱭ᱾ ᱴᱷᱤᱠ ᱜᱮᱭᱟ, ᱚᱠᱛᱚ ᱠᱚ ᱥᱮᱴᱮᱨ ᱞᱮᱱ ᱜᱮ ᱦᱟᱸᱜ, ᱚᱱᱟ ᱫᱚᱵᱚᱱ ᱧᱮᱞᱟ, ᱦᱮᱸ᱾ ᱵᱟᱫᱚᱞ ᱢᱟᱱᱰᱤ ᱜᱚᱢᱠᱮ ᱱᱚᱰᱮ ᱠᱤᱱ ᱞᱟᱹᱭ ᱥᱚᱫᱚᱨ ᱠᱟᱜᱼᱟ, ᱡᱚᱦᱟᱨ ᱵᱟᱦᱟᱫᱩᱨ ᱫᱟᱫᱟ, ᱟᱹᱞᱤᱧ ᱜᱮ ᱠᱚᱨᱚᱧᱡᱤᱭᱟᱹ ᱥᱩᱨ ᱡᱤᱭᱟᱹᱲ ᱡᱩᱢᱤᱫ ᱜᱳᱯᱟᱞᱯᱩᱨ ᱠᱷᱚᱱ ᱞᱤᱧ ᱞᱟᱹᱭᱫᱟ, ᱠᱷᱟᱲᱭᱟ ᱚᱲᱟᱜ ᱨᱮ ᱦᱟᱹᱛᱤ ᱵᱚᱞᱚᱭᱮᱱᱟ, ᱢᱟᱹᱞᱩᱢ ᱜᱮ ᱵᱟᱹᱱᱩᱜ᱾ ᱟᱡ ᱛᱟᱹᱨᱤᱠᱟ᱾ ᱮᱱᱛᱮ ᱱᱩᱠᱩ ᱠᱷᱟᱲᱭᱟ ᱫᱚᱠᱚ ᱡᱟᱹᱯᱤᱫ ᱠᱷᱟᱲᱭᱟ ᱚᱲᱟᱜ ᱨᱮ ᱪᱮᱫ ᱠᱚ ᱪᱤᱠᱟᱹ ᱠᱮᱜᱼᱟ? ᱠᱷᱟᱲᱭᱟ ᱚᱲᱟᱜ ᱨᱮ ᱦᱟᱹᱛᱤ ᱵᱚᱞᱚᱭᱮᱱᱟ, ᱢᱟᱹᱞᱩᱢ ᱜᱮ ᱵᱟᱹᱱᱩᱜ᱾ ᱱᱚᱣᱟ ᱪᱮᱛᱟᱱ ᱛᱮ ᱠᱚᱢᱮᱰᱤ ᱠᱤᱱ ᱞᱟᱹᱭ ᱥᱚᱫᱚᱨ ᱠᱟᱜᱼᱟ᱾ ᱴᱷᱤᱠ ᱜᱮᱭᱟ, ᱱᱤᱦᱟᱹᱛᱤ᱾ ᱢᱟᱨᱰᱤ ᱵᱟᱭᱟᱨ, ᱡᱚᱦᱟᱨ ᱜᱮ ᱫᱟᱫᱟ, ᱯᱞᱤᱡᱽ ᱫᱟᱫᱟ, ᱠᱮᱢᱨᱟ ᱵᱟᱞᱟ ᱠᱟᱹᱴᱤᱡ ᱫᱮᱠᱷᱟᱣ ᱵᱤᱱ ᱥᱮ, ᱢᱤᱫ ᱫᱤᱱ ᱦᱚᱸ ᱵᱟᱹᱵᱤᱱ ᱫᱮᱠᱷᱟᱣ ᱞᱮᱫᱮᱭᱟ᱾ ᱯᱞᱤᱡᱽ, ᱯᱞᱤᱡᱽ ᱫᱟᱫᱟ, ᱫᱟᱫᱟ, ᱯᱞᱤᱡᱽ ᱠᱮᱢᱨᱟ ᱵᱟᱞᱟ ᱫᱮᱠᱷᱟᱣ ᱵᱤᱱ᱾ ᱟᱹᱰᱤ ᱫᱤᱱ ᱠᱷᱚᱱ ᱞᱤᱧ ᱞᱟᱹᱭᱮᱫᱼᱟ᱾ ᱫᱮᱠᱷᱟᱣ ᱵᱟᱹᱵᱤᱱ ᱫᱮᱠᱷᱟᱣ ᱠᱟᱫᱟ᱾ ᱢᱩ ᱦᱚᱨᱛᱮ ᱢᱮᱫ ᱫᱟᱜ ᱠᱚ ᱡᱚᱨᱚᱜ ᱛᱤᱧᱟ ᱱᱟᱦᱟᱜ᱾ ᱱᱚᱣᱟ ᱠᱚᱢᱮᱱᱴ ᱫᱚ ᱟᱹᱰᱤ ᱫᱤᱱ ᱠᱷᱚᱱ ᱜᱮ ᱦᱤᱡᱩᱜ ᱠᱟᱱᱟ, ᱵᱟᱲᱟᱭᱟᱢ ᱥᱮ? ᱠᱮᱢᱨᱟ ᱵᱟᱞᱟ ᱫᱮᱠᱷᱟᱣ᱾ ᱵᱟᱲᱟᱭ ᱫᱚᱧ ᱵᱟᱲᱟᱭ ᱜᱮᱭᱟ᱾ ᱚᱠᱟ ᱨᱮᱞᱮ, ᱚᱠᱚᱭ ᱞᱮ ᱫᱮᱠᱷᱟᱭᱟ? ᱫᱤᱱ ᱜᱮᱯᱮ ᱧᱮᱞᱮᱫ ᱠᱚᱣᱟ ᱠᱮᱢᱨᱟᱢᱮᱱ, ᱵᱟᱯᱮ ᱴᱷᱤᱠᱟᱹᱭᱮᱫ ᱠᱚᱣᱟ᱾ ᱫᱤᱱ ᱜᱮᱯᱮ ᱧᱮᱞᱮᱫ ᱠᱚᱣᱟ᱾ ᱟᱞᱮᱭᱟᱜ ᱢᱮᱠᱥᱤᱢᱟᱢ ᱵᱷᱤᱰᱤᱭᱳ ᱨᱮ ᱟᱞᱮ ᱡᱷᱚᱛᱚ ᱦᱚᱲ ᱢᱤᱫ ᱴᱷᱮᱡ ᱵᱟᱹᱱᱩᱜ ᱞᱮᱭᱟ᱾ ᱦᱳᱭ᱾ ᱟᱹᱞᱤᱧ ᱞᱤᱧ ᱨᱚᱯᱚᱲ ᱠᱷᱟᱱ ᱱᱟᱹᱠᱤᱱ ᱵᱟᱹᱠᱤᱱ ᱛᱟᱦᱮᱸ ᱠᱟᱱ, ᱱᱟᱹᱠᱤᱱ ᱠᱤᱱ ᱨᱚᱯᱚᱲ ᱠᱷᱟᱱ ᱟᱹᱞᱤᱧ ᱵᱟᱹᱞᱤᱧ ᱛᱟᱦᱮᱸ᱾ ᱢᱟᱱᱮ ᱚᱱᱟ ᱵᱷᱤᱛᱤᱨ ᱨᱮᱫᱚ ᱟᱞᱮ ᱛᱚ ᱠᱟᱛᱷᱟ ᱫᱚ ᱦᱩᱭᱩᱜ ᱠᱟᱱᱟ, ᱟᱹᱞᱤᱧ ᱨᱚᱯᱚᱲ ᱡᱚᱠᱷᱟᱜ ᱱᱩᱭ ᱠᱮᱢᱨᱟᱢᱮᱱ, ᱟᱞᱮ ᱯᱮ ᱦᱚᱲ ᱨᱚᱯᱚᱲ ᱡᱚᱠᱷᱟᱜ ᱱᱩᱭ ᱠᱮᱢᱨᱟᱢᱮᱱ, ᱱᱩᱠᱤᱱ ᱨᱚᱯᱚᱲ ᱡᱚᱠᱷᱟᱜ ᱤᱧ ᱠᱮᱢᱨᱟᱢᱮᱱ, ᱟᱨ ᱟᱞᱮ ᱯᱮ ᱦᱚᱲ, ᱡᱷᱚᱛᱚ ᱦᱚᱲᱟᱜ ᱤᱧ ᱞᱟᱹᱭ ᱠᱮᱜᱼᱟ, ᱟᱞᱮ ᱯᱮ ᱦᱚᱲ ᱨᱚᱯᱚᱲ ᱡᱚᱠᱷᱟᱜ ᱱᱟᱹᱭ ᱠᱮᱢᱨᱟᱢᱮᱱ, ᱱᱚᱜᱼᱚ ᱱᱚᱝᱠᱟ᱾ ᱦᱳᱭ᱾ ᱡᱷᱚᱛᱚ ᱦᱚᱲ ᱜᱮ ᱠᱮᱢᱨᱟᱢᱮᱱ ᱫᱚ᱾ ᱦᱳᱭ᱾ ᱚᱱᱟ ᱠᱷᱟᱹᱛᱤᱨ ᱫᱤᱱ ᱜᱮᱯᱮ ᱧᱮᱞᱮᱫ ᱞᱮᱭᱟ ᱠᱮᱢᱨᱟᱢᱮᱱ ᱫᱚ, ᱵᱟᱯᱮ ᱴᱷᱤᱠᱟᱹᱭᱮᱫ ᱞᱮᱭᱟ ᱠᱮᱢᱨᱟᱢᱮᱱ᱾ ᱚᱱᱟ ᱠᱷᱟᱹᱛᱤᱨ ᱧᱩᱛᱩᱢ ᱦᱚᱸ ᱵᱟᱹᱧ ᱚᱞᱮᱜᱼᱟ ᱠᱮᱢᱨᱟᱢᱮᱱ᱾ ᱠᱟᱨᱚᱱ ᱫᱚ ᱦᱩᱭᱩᱜ ᱠᱟᱱᱟ, ᱚᱸᱰᱮ ᱮᱠᱴᱚᱨ ᱨᱮ ᱧᱩᱛᱩᱢ ᱢᱟ ᱚᱞ ᱮᱱᱟ, ᱢᱤᱢᱤᱫ ᱫᱷᱟᱣ ᱯᱮ ᱵᱟᱲᱟᱭ ᱠᱮᱜᱼᱟ ᱱᱩᱠᱩᱣᱟᱜ ᱧᱩᱛᱩᱢ ᱱᱚᱣᱟ ᱠᱚ᱾ ᱦᱳᱭ᱾ ᱟᱨ ᱫᱚ ᱮᱠᱥᱴᱨᱟ ᱟᱫᱚ ᱪᱮᱫᱟᱜ 15 ᱫᱷᱟᱣ ᱫᱚᱧ ᱚᱞᱟ? ᱡᱩᱫᱤ ᱢᱤᱫ ᱦᱚᱲ ᱯᱮᱭᱟᱭ ᱯᱩᱱᱭᱟᱹᱭ ᱠᱟᱹᱢᱤᱭᱮᱜᱼᱟᱭ, ᱛᱚ ᱯᱩᱱ ᱫᱷᱟᱣ ᱩᱱᱤᱭᱟᱜ ᱧᱩᱛᱩᱢᱤᱧ ᱚᱞᱟ? ᱦᱳᱭ ᱛᱚ᱾ ᱠᱷᱟᱛᱟ ᱨᱮ ᱡᱟᱭᱜᱟ ᱵᱟᱹᱱᱩᱜᱼᱟ᱾ ᱚᱱᱟ ᱦᱩᱭᱩᱜ ᱠᱟᱱᱟ ᱠᱟᱛᱷᱟ᱾ ᱴᱷᱤᱠ ᱜᱮᱭᱟ, ᱠᱮᱢᱨᱟᱢᱮᱱ ᱫᱚ ᱟᱞᱮ ᱜᱮ᱾ ᱵᱟᱲᱟᱭ ᱠᱮᱫ ᱛᱟᱵᱚᱱᱟ᱾ ᱛᱮᱦᱮᱧ ᱥᱟᱱᱟᱢ ᱠᱚ ᱵᱟᱰᱟᱭ ᱠᱮᱜᱼᱟ ᱯᱮ, ᱵᱟᱥ, ᱵᱟᱥ᱾ ᱟᱞᱮ ᱜᱮ ᱠᱮᱢᱨᱟᱢᱮᱱ ᱫᱚ᱾ ᱨᱟᱡᱮᱥ ᱢᱟᱱᱰᱤ, ᱟᱞᱮ ᱫᱚ ᱡᱷᱚᱛᱚ ᱦᱚᱲ ᱜᱮ ᱠᱮᱢᱨᱟ ᱚᱯᱟᱨᱮᱴᱤᱝ ᱫᱚᱠᱚ ᱵᱟᱲᱟᱭ ᱜᱮ ᱛᱟᱞᱮᱭᱟ᱾ ᱛᱚ ᱛᱟᱞᱟᱨᱮ ᱛᱟᱞᱟᱨᱮ ᱢᱤᱫ ᱦᱚᱲᱮ ᱦᱤᱡᱩᱜ ᱠᱟᱱᱟ᱾ ᱵᱟᱥ, ᱵᱟᱥ᱾ ᱨᱟᱡᱮᱥ ᱢᱟᱱᱰᱤ ᱚᱯᱷᱤᱥᱤᱭᱟᱞ, ᱟᱹᱵᱤᱱᱟᱜ ᱠᱚᱢᱮᱰᱤ ᱥᱤᱱ ᱧᱮᱞ ᱠᱟᱛᱮᱫ ᱟᱹᱰᱤ ᱜᱮ ᱠᱩᱥᱤᱧ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ᱾ ᱫᱩᱞᱟᱹᱲ ᱩᱭᱦᱟᱹᱨ ᱛᱤᱧ ᱢᱮ ᱜᱟᱛᱮ, ᱥᱟᱹᱜᱟᱹᱭ ᱨᱮᱵᱮᱫ ᱢᱮ ᱥᱟᱛᱮ ᱨᱮ᱾ ᱱᱚᱣᱟ ᱴᱟᱭᱴᱮᱞ ᱛᱮ ᱠᱚᱢᱮᱰᱤ ᱵᱮᱱᱟᱣ ᱵᱤᱱ, ᱯᱷᱨᱚᱢ ᱫᱩᱵᱟᱭ᱾ ᱟᱹᱰᱤ ᱡᱳᱨ ᱠᱷᱚᱱ ᱫᱩᱵᱟᱭ ᱨᱮ? ᱫᱩᱵᱟᱭ? ᱢᱟᱱᱮ ᱵᱷᱟᱨᱚᱛ ᱫᱤᱥᱚᱢ ᱵᱟᱦᱨᱮ ᱫᱩᱵᱟᱭ? ᱪᱮᱫ ᱛᱮ ᱦᱮᱡ ᱮᱱᱟ ᱩᱱᱟᱹᱜ ᱡᱷᱟᱹᱞ ᱱᱚᱰᱮ? ᱪᱮᱫ ᱛᱮ ᱱᱚᱣᱟ ᱩᱰᱟᱹᱱ ᱢᱟ ᱪᱤᱠᱷᱱᱟᱹ ᱵᱟᱹᱠᱤᱱ ᱮᱢ ᱠᱟᱜᱼᱟ, ᱫᱩᱵᱟᱭ ᱠᱷᱚᱱ ᱠᱤᱱ ᱞᱟᱹᱭᱮᱜᱼᱟ᱾ ᱫᱩᱞᱟᱹᱲ ᱩᱭᱦᱟᱹᱨ ᱛᱤᱧ ᱢᱮ ᱜᱟᱛᱮ ᱨᱮ, ᱥᱟᱹᱜᱟᱹᱭ ᱨᱮᱵᱮᱫ ᱢᱮ ᱥᱟᱛᱮ ᱨᱮ᱾ ᱥᱮᱛᱟ ᱨᱮ, ᱥᱟᱛᱮ ᱨᱮ᱾ ᱵᱩᱡᱷᱟᱹᱣ, ᱱᱚᱣᱟ ᱴᱟᱭᱴᱮᱞ ᱛᱮ ᱠᱚᱢᱮᱰᱤ᱾ ᱛᱚ ᱨᱟᱡᱮᱥ ᱢᱟᱱᱰᱤ ᱚᱯᱷᱤᱥᱤᱭᱟᱞ, ᱛᱚ ᱫᱩᱵᱟᱭ ᱠᱷᱚᱱ ᱠᱤᱱ ᱠᱚᱢᱮᱱᱴ ᱠᱮᱜᱼᱟ᱾ ᱫᱩᱵᱟᱭ ᱠᱷᱚᱡ ᱠᱚᱢᱮᱱᱴ ᱵᱟᱨ ᱨᱚᱠᱚᱢ ᱛᱮ ᱦᱩᱭᱩᱜᱼᱟ, ᱛᱚ ᱫᱩᱵᱟᱭ ᱨᱮᱠᱤᱱ ᱠᱟᱹᱢᱤᱭᱮᱜᱼᱟ, ᱚᱸᱰᱮ ᱠᱷᱚᱡ ᱠᱤᱱ ᱠᱚᱢᱮᱱᱴ ᱠᱟᱜᱼᱟ, ᱚᱱᱟ ᱦᱚᱸ ᱢᱤᱫ ᱥᱮᱱ ᱛᱮ ᱦᱩᱭᱩᱜᱼᱟ᱾ ᱦᱳᱭ᱾ ᱟᱨ ᱵᱟᱠᱷᱟᱡ ᱫᱚ ᱟᱹᱛᱩ ᱨᱮ ᱦᱮᱱᱟᱜ ᱠᱤᱱᱟ, ᱫᱩᱵᱟᱭ ᱠᱤᱱ ᱚᱞ ᱠᱟᱜᱼᱟ, ᱚᱱᱟ ᱦᱚᱸ ᱦᱩᱭ ᱫᱟᱲᱮᱭᱟᱜᱼᱟ, ᱵᱩᱡᱷᱟᱹᱣ ᱥᱮ? ᱦᱳᱭ᱾ ᱵᱤᱪᱤᱛᱨᱚ ᱠᱟᱛᱷᱟ ᱵᱟᱝ ᱠᱟᱱᱟ᱾ ᱛᱚ ᱦᱟᱸᱜ ᱵᱟᱝ ᱵᱟᱲᱟᱭ ᱠᱟᱱᱟ, ᱩᱰᱟᱹᱱ ᱪᱤᱱᱦᱟᱹ ᱠᱤ ᱩᱰᱟᱹᱱ ᱱᱚᱝᱠᱟ ᱩᱰᱟᱹᱜ ᱪᱤᱱᱦᱟᱹ ᱠᱚ ᱛᱟᱦᱮᱸ ᱠᱚᱜ ᱠᱷᱟᱱ ᱫᱚ ᱵᱟᱲᱟᱭ ᱠᱚᱜᱼᱟ ᱥᱟᱹᱨᱤᱜᱮ ᱫᱩᱵᱟᱭ ᱠᱷᱚᱱ ᱜᱮ ᱱᱩᱠᱤᱱ ᱫᱚ᱾ ᱟᱪᱪᱷᱟ, ᱴᱷᱤᱠ ᱜᱮᱭᱟ᱾ ᱱᱚᱰᱮ ᱵᱟᱝᱞᱟ ᱛᱮᱠᱚ ᱠᱚᱢᱮᱱᱴ ᱠᱟᱜᱼᱟ, ᱥᱳᱢᱮᱱ ᱢᱩᱨᱢᱩ, ᱵᱤᱮᱥ ᱫᱟᱫᱟ, ᱤᱧᱟᱹᱜ ᱠᱚᱢᱮᱱᱴ ᱯᱟᱲᱦᱟᱣ ᱞᱟᱹᱜᱤᱫ ᱫᱤᱞ, ᱫᱤᱞ, ᱫᱤᱞ᱾ ᱫᱤᱞ ᱪᱤᱱᱦᱟᱹᱭ ᱮᱢ ᱠᱟᱜᱼᱟᱭ ᱟᱨ ᱪᱮᱫ ᱦᱚᱸ ᱵᱟᱝᱟ᱾ ᱡᱟᱭᱦᱳᱠ, ᱱᱤᱱᱟᱹᱜ ᱫᱚᱧ ᱯᱟᱲᱦᱟᱣ ᱫᱟᱲᱮ ᱟᱠᱟᱣᱟᱜᱼᱟ᱾ ᱟᱪᱪᱷᱟ, ᱡᱟᱦᱟᱸ ᱠᱟᱱ ᱜᱮ, ᱠᱨᱤᱭᱮᱥᱚᱱ ᱚᱯᱷ ᱦᱟᱸᱥᱫᱟ ᱵᱟᱠᱷᱩᱞ᱾ ᱱᱚᱰᱮ ᱠᱤᱱ ᱞᱟᱹᱭ ᱥᱚᱫᱚᱨ ᱠᱟᱜᱼᱟ, ᱵᱷᱤᱰᱤᱭᱳ ᱥᱩᱴᱤᱝ ᱥᱟᱶᱛᱮ ᱵᱟᱹᱦᱩ ᱛᱤᱠᱤᱱᱟᱜ ᱠᱮᱭᱟᱨ ᱦᱟᱛᱟᱣ ᱫᱚ ᱟᱞᱚᱵᱤᱱ ᱦᱤᱲᱤᱧᱟ᱾ ᱴᱮᱠ ᱠᱮᱭᱟᱨ ᱵᱟᱹᱦᱩ, ᱯᱷᱨᱚᱢ ᱵᱟᱨᱤᱯᱟᱫᱟ᱾ ᱵᱟᱨᱤᱯᱟᱫᱟ ᱠᱷᱚᱡ ᱱᱩᱠᱤᱱ ᱠᱤᱱ, ᱦᱟᱸᱥᱫᱟ ᱵᱟᱠᱷᱩᱞ ᱯᱟᱥᱴᱟ ᱠᱷᱚᱡ ᱱᱚᱣᱟ ᱠᱤᱱ ᱞᱟᱹᱭ ᱥᱚᱫᱚᱨ ᱠᱟᱜᱼᱟ, ᱟᱹᱰᱤ ᱵᱮᱥ ᱠᱟᱛᱷᱟ᱾ ᱱᱚᱣᱟ ᱥᱩᱴᱤᱝ ᱥᱟᱶᱛᱮ ᱵᱟᱹᱦᱩ ᱛᱤᱠᱤᱱᱟᱜ ᱠᱮᱭᱟᱨ ᱠᱚ ᱦᱟᱛᱟᱣ ᱟᱞᱚᱵᱤᱱ ᱦᱤᱲᱤᱧᱟ᱾ ᱢᱮᱱᱫᱚ ᱱᱚᱜᱼᱚᱭ ᱡᱮ ᱨᱩᱣᱟᱹ ᱦᱟᱹᱥᱩ ᱮᱴᱠᱮᱴᱚᱬᱮ ᱴᱟᱴᱠᱟ ᱜᱮ ᱪᱮᱫ ᱠᱚ ᱵᱟᱝ ᱞᱟᱹᱭᱩᱜᱚᱜᱼᱟ, ᱵᱩᱡᱷᱟᱹᱣ ᱥᱮ? ᱛᱚ ᱠᱮᱭᱟᱨ ᱦᱟᱛᱟᱣ ᱦᱩᱭᱩᱜ ᱠᱟᱱ ᱜᱮᱭᱟ᱾ ᱵᱟᱹᱜᱤ ᱦᱚᱴᱚ ᱵᱟᱭ ᱞᱟᱹᱠᱛᱤ ᱠᱟᱱᱟ, ᱥᱟᱶ ᱨᱮ ᱫᱚᱦᱚ ᱜᱮ ᱫᱚᱨᱠᱟᱨ᱾ ᱥᱳᱱᱤᱭᱟ ᱢᱟᱨᱰᱤ, ᱫᱟᱫᱟ, ᱤᱧ ᱦᱚᱸ ᱟᱯᱮ ᱥᱟᱶ ᱥᱩᱴᱤᱝ ᱥᱟᱱᱟᱧ ᱠᱟᱱᱟ᱾ ᱜᱟᱯᱟ ᱜᱮ ᱦᱤᱡᱩᱜ ᱢᱮ᱾ ᱜᱟᱯᱟ ᱜᱮ ᱫᱮᱞᱟ ᱥᱮ᱾ ᱜᱟᱯᱟ ᱜᱮ ᱫᱮᱞᱟ ᱥᱮ᱾ ᱜᱟᱯᱟ ᱜᱮ ᱫᱮᱞᱟ᱾ ᱥᱳᱱᱤᱭᱟ ᱢᱟᱨᱰᱤ, ᱜᱟᱯᱟ ᱜᱮ ᱫᱮᱞᱟ ᱥᱮ, ᱟᱞᱮ ᱞᱮ ᱢᱮᱥᱟ ᱢᱮᱭᱟ, ᱪᱮᱫ ᱦᱚᱸ ᱵᱟᱝ, ᱮᱴᱠᱮᱴᱚᱬᱮ ᱵᱟᱹᱱᱩᱜᱼᱟ᱾ ᱟᱞᱮᱭᱟᱜ ᱥᱩᱴᱤᱝ ᱥᱮᱴ ᱛᱮ ᱥᱮᱴᱮᱨᱚᱜ ᱵᱤᱱ᱾ ᱵᱟᱥ, ᱵᱟᱥ, ᱱᱤᱦᱟᱹᱛᱤ᱾ ᱥᱤᱵ ᱥᱚᱝᱠᱚᱨ ᱦᱮᱢᱵᱨᱚᱢ, ᱵᱟᱦᱟᱫᱩᱨ ᱫᱟᱫᱟ, ᱤᱧᱟᱹᱜ ᱠᱚᱢᱮᱱᱴ ᱯᱟᱲᱦᱟᱣ ᱞᱟᱹᱜᱤᱫ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱜᱮ᱾ ᱠᱨᱤᱭᱮᱥᱚᱱ ᱚᱯᱷ ᱦᱟᱸᱥᱫᱟ ᱵᱟᱠᱷᱳᱞ ᱟᱨ ᱢᱤᱫ ᱫᱷᱟᱣ ᱠᱤᱱ ᱠᱚᱢᱮᱱᱴ ᱠᱮᱜᱼᱟ, ᱟᱹᱰᱤ ᱟᱹᱰᱤ ᱱᱟᱯᱟᱭ ᱜᱮ ᱵᱟᱹᱵᱩ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱡ, ᱟᱞᱮᱭᱟᱜ ᱵᱟᱠᱷᱳᱞ ᱯᱟᱦᱴᱟ ᱠᱷᱚᱡ, ᱦᱳᱭ᱾ BS entertainment ᱵᱟᱠᱷᱳᱞ ᱯᱟᱦᱴᱟ ᱠᱷᱚᱡ᱾ ᱥᱟᱱᱛᱟᱲᱤ ᱴᱮᱠᱱᱳ ᱚᱯᱷᱤᱥᱤᱭᱟᱞ, ᱵᱟᱦᱟᱫᱩᱨ ᱥᱚᱨᱮᱱ ᱫᱟᱫᱟ, ᱟᱹᱵᱤᱱᱟᱜ ᱵᱟᱯᱞᱟ ᱫᱚ ᱦᱩᱭᱮᱱᱟ ᱥᱮ ᱵᱟᱝ ᱜᱮ? ᱵᱟᱯᱞᱟ᱾ ᱵᱟᱯᱞᱟ᱾ ᱵᱟᱯᱞᱟᱭ ᱚᱞ ᱠᱟᱜᱼᱟ᱾ ᱛᱚᱵᱮ ᱱᱚᱜᱼᱚᱭ ᱡᱮ ᱟᱵᱚ ᱦᱟᱸᱜ ᱵᱟᱯᱞᱟ ᱠᱟᱛᱷᱟ, ᱚᱱᱟ ᱜᱮ ᱦᱟᱸᱜ ᱠᱤᱱ ᱚᱞ ᱠᱟᱜᱼᱟ, ᱵᱟᱯᱞᱟ ᱫᱚ ᱦᱩᱭᱱᱟ ᱥᱮ ᱵᱟᱝ? ᱱᱚᱰᱮ W word ᱠᱤᱱ ᱩᱪᱪᱟᱨᱚᱱ ᱠᱟᱜᱼᱟ, ᱛᱚ ᱵᱟᱯᱞᱟ ᱚᱱᱟ ᱠᱷᱟᱹᱛᱤᱨ ᱵᱚᱱ ᱞᱟᱹᱭᱮᱜᱼᱟ᱾ ᱛᱚ ᱟᱹᱣᱨᱤ ᱜᱮ ᱦᱩᱭᱩᱜᱼᱟ, ᱦᱩᱭᱩᱜ ᱞᱮᱠᱟᱱ ᱠᱷᱚᱵᱚᱨ ᱯᱮ ᱵᱟᱲᱟᱭ ᱫᱟᱲᱮᱭᱟᱜᱼᱟ᱾ ᱪᱤᱛᱨᱟᱹ ᱢᱟᱨᱰᱤ, ᱱᱚᱰᱮ ᱵᱟᱦᱟᱫᱩᱨ ᱫᱟ, ᱡᱚᱜᱚᱱᱱᱟᱛᱷ ᱟᱨ ᱥᱱᱮᱦᱟ ᱛᱤᱠᱤᱱᱟᱜ ᱥᱟᱹᱜᱟᱹᱭ ᱚᱠᱟ ᱞᱮᱠᱟ? ᱥᱟᱹᱜᱟᱹᱭ ᱫᱚ ᱵᱮᱥ ᱜᱮᱭᱟ᱾ ᱥᱟᱹᱜᱟᱹᱭ ᱫᱚ ᱵᱮᱥ ᱜᱮᱭᱟ᱾ ᱵᱟᱭ ᱠᱷᱟᱨᱟᱯᱟ᱾ ᱵᱟᱭ ᱠᱷᱟᱨᱟᱯᱟ, ᱥᱟᱹᱜᱟᱹᱭ ᱫᱚ ᱵᱮᱥ ᱜᱮᱭᱟ᱾ ᱵᱮᱥ ᱜᱮᱭᱟ, ᱥᱟᱹᱜᱟᱹᱭ ᱵᱮᱥ ᱜᱮᱭᱟ, ᱪᱮᱫ ᱦᱚᱸ ᱮᱴᱠᱮᱴᱚᱬᱮ ᱵᱟᱝ ᱦᱩᱭ ᱟᱠᱟᱱᱟ᱾ ᱥᱟᱹᱜᱟᱹᱭ ᱵᱮᱥ ᱜᱮᱭᱟ᱾ ᱚᱱᱤᱛᱟ ᱢᱟᱨᱰᱤ, ᱡᱚᱜᱟ ᱟᱨ ᱥᱱᱮᱦᱟ, ᱱᱚᱣᱟ ᱤᱱᱟᱹ ᱠᱟᱛᱷᱟ ᱜᱮ᱾ ᱡᱚᱜᱟ ᱟᱨ ᱥᱱᱮᱦᱟ ᱛᱟᱹᱠᱤᱱᱟᱜ ᱥᱟᱹᱜᱟᱹᱭ ᱫᱚ ᱚᱠᱟ ᱞᱮᱠᱟ? ᱵᱚᱨᱫᱷᱚᱢᱟᱱ, ᱳᱭᱮᱥᱴ ᱵᱮᱝᱜᱚᱞ ᱠᱷᱚᱱ᱾ ᱱᱚᱣᱟ ᱤᱱᱟᱹ ᱠᱟᱛᱷᱟ ᱜᱮ, ᱚᱱᱠᱟ ᱜᱮ᱾ ᱚᱱᱠᱟ ᱜᱮ᱾ ᱵᱮᱥ ᱠᱟᱛᱷᱟ ᱜᱮᱞᱤᱧ ᱞᱟᱹᱭ ᱠᱮᱜᱼᱟ᱾ ᱵᱮᱥ ᱠᱟᱛᱷᱟ ᱜᱮ᱾ ᱟᱪᱪᱷᱟ, ᱟᱥᱨᱟ ᱵᱟᱹᱵᱩ, ᱟᱞᱵᱚᱢ ᱵᱮᱱᱟᱣ ᱵᱤᱱ ᱦᱤᱞᱤ᱾ ᱟᱞᱵᱚᱢ ᱢᱟ ᱦᱟᱸᱜ ᱱᱤᱛ ᱵᱟᱞᱮ ᱵᱮᱱᱟᱣ ᱠᱟᱜᱼᱟ, ᱢᱟᱲᱟᱝ ᱥᱮᱫ ᱫᱮᱠᱷᱤ ᱞᱮ ᱵᱮᱱᱟᱣ ᱠᱷᱟᱱ᱾ ᱦᱳᱭ᱾ ᱵᱷᱤᱢᱚ ᱦᱮᱢᱵᱨᱚᱢ ᱚᱯᱷᱤᱥᱤᱭᱟᱞ, ᱡᱚᱦᱟᱨ BS ᱫᱟᱫᱟ ᱟᱨ ᱦᱤᱞᱤ, ᱟᱹᱰᱤ ᱱᱟᱯᱟᱭ ᱠᱚᱢᱮᱰᱤ ᱵᱩᱡᱷᱟᱹᱣ ᱮᱱᱟ᱾ ᱡᱚᱜᱟ ᱵᱟᱹᱦᱩ ᱥᱟᱶ ᱧᱟᱯᱟᱢ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱠᱟᱱᱟ ᱟᱨ ᱡᱚᱜᱟ ᱵᱟᱹᱵᱩ ᱥᱟᱶ ᱧᱟᱯᱟᱢ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱹᱞᱤᱧ ᱫᱟᱥᱤᱥᱳᱞ ᱰᱟᱱᱥ ᱨᱮ ᱟᱹᱞᱤᱧ ᱜᱮ ᱯᱚᱞᱚ ᱠᱟᱹᱢᱤ ᱠᱚᱲᱟ ᱠᱟᱲᱚᱰᱮᱢ ᱵᱟᱲᱡᱟᱲ ᱠᱷᱚᱱ ᱱᱤᱛᱚᱜ ᱫᱚ ᱵᱟᱝᱨᱤᱯᱩᱥᱤ ᱥᱟᱥᱞᱟ ᱨᱮ ᱢᱮᱱᱟᱜ ᱞᱤᱧᱟ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱫᱟᱥᱤᱥᱳᱞ ᱰᱟᱱᱥ᱾ ᱫᱟᱥᱤᱥᱳᱞ ᱚᱱᱮ ᱡᱮ ᱰᱟᱱᱥ ᱞᱤᱧ ᱪᱟᱞᱟᱣ ᱞᱮᱱᱟ᱾ ᱪᱟᱞᱟᱣ ᱞᱮᱱᱟ ᱠᱤᱱ ᱚᱸᱰᱮ᱾ ᱴᱷᱤᱠ ᱜᱮᱭᱟ ᱜᱚᱝᱠᱮ, ᱱᱤᱭᱟᱹ ᱵᱷᱤᱛᱤᱨ ᱨᱮ ᱱᱟᱦᱟᱜ ᱪᱟᱞᱟᱣ ᱦᱩᱭᱩᱜᱼᱟ, ᱮᱱᱠᱷᱟᱱ ᱫᱚ ᱪᱷᱩᱴᱤ ᱠᱚ ᱧᱟᱢ ᱞᱮᱠᱷᱟᱱ ᱱᱟᱦᱟᱜ ᱞᱮ ᱪᱟᱞᱟᱜᱼᱟ᱾ ᱵᱟᱥ, ᱵᱟᱥ᱾ ᱟᱨ ᱪᱟᱞᱟᱣ ᱞᱮᱱᱠᱷᱟᱱ ᱥᱟᱥᱲᱟ ᱜᱷᱟᱴ ᱨᱮ ᱟᱨ ᱫᱚᱦᱲᱟ ᱱᱤᱦᱟᱹᱛᱤ ᱧᱟᱯᱟᱢ ᱦᱩᱭᱩᱜᱼᱟ᱾ ᱟᱹᱰᱤ ᱟᱹᱰᱤ ᱛᱟᱺᱜᱤ ᱛᱟᱲᱟᱜ ᱨᱮ ᱛᱟᱦᱮᱱ ᱵᱤᱱ᱾ ᱵᱟᱥ᱾ ᱢᱩᱨᱢᱩ ᱥᱴᱟᱨ ᱠᱚᱲᱟ, ᱢᱩᱨᱢᱩ ᱥᱴᱟᱨ ᱠᱚᱲᱟ ᱱᱚᱰᱮ ᱠᱤᱱ ᱞᱟᱹᱭ ᱠᱮᱫᱟ, ᱫᱟᱫᱟ ᱦᱤᱞᱤ, ᱟᱹᱰᱤ ᱠᱚᱲᱟ ᱫᱚᱵᱤᱱ ᱠᱚᱢᱮᱰᱤ ᱠᱚᱨᱟᱣᱮᱫᱼᱟ ᱵᱤᱱ, ᱟᱹᱰᱤ ᱠᱚᱲᱟ ᱵᱤᱱ ᱠᱚᱢᱮᱰᱤ ᱵᱤᱱ ᱠᱚᱨᱟᱣᱮᱫᱼᱟ, ᱚᱱᱟ ᱦᱟᱸᱜ ᱞᱟᱹᱭ ᱠᱟᱜ ᱠᱤᱱᱟ, ᱱᱟᱥᱮᱱᱟᱜ ᱯᱨᱤᱱᱴᱤᱝ ᱢᱤᱥᱴᱮᱠ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱟᱹᱰᱤ ᱟᱹᱰᱤ ᱥᱟᱨᱦᱟᱣ᱾ ᱟᱪᱪᱷᱟ, ᱡᱚᱜᱚᱵᱚᱱᱫᱷᱩ ᱥᱚᱨᱮᱱ, ᱫᱟᱫᱟ ᱤᱧ ᱫᱚ ᱵᱟᱝᱨᱤᱯᱩᱥᱤ ᱠᱷᱚᱱ ᱞᱤᱧ ᱞᱟᱹᱭᱫᱟ, ᱡᱚᱜᱚᱵᱚᱱᱫᱷᱩ ᱟᱨᱦᱚᱸ ᱱᱟᱯᱟᱭ ᱱᱟᱯᱟᱭ ᱠᱚᱢᱮᱰᱤ ᱵᱷᱤᱰᱤᱭᱳ ᱠᱚᱨᱟᱣ ᱯᱮ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱥᱳᱱᱤᱭᱟ ᱢᱟᱨᱰᱤ ᱫᱩᱥᱨᱟ ᱠᱤᱱ ᱠᱚᱢᱮᱱᱴ ᱠᱟᱜᱼᱟ, ᱡᱚᱦᱟᱨ ᱜᱮ ᱵᱟᱦᱟᱫᱩᱨ ᱫᱟ, ᱟᱹᱞᱤᱧᱟᱜ ᱠᱚᱢᱮᱱᱴ ᱯᱟᱲᱦᱟᱣ ᱞᱟᱹᱜᱤᱫ ᱟᱹᱰᱤ ᱟᱹᱰᱤ ᱥᱟᱨᱦᱟᱣ᱾ ᱞᱟᱹᱭ ᱵᱤᱱ ᱥᱮ ᱯᱞᱤᱡ ᱫᱟᱫᱟ, ᱯᱮᱲᱟ ᱥᱟᱹᱜᱟᱹᱭ ᱨᱮᱭᱟᱜ ᱫᱚ ᱪᱮᱫ ᱵᱤᱱ ᱢᱮᱱᱮᱫᱼᱟ? ᱯᱮᱲᱟ ᱥᱟᱹᱜᱟᱹᱭ ᱨᱮᱭᱟᱜ ᱫᱚ ᱪᱮᱫ ᱵᱤᱱ ᱢᱮᱱᱮᱫᱼᱟ? ᱤᱧ ᱵᱟᱹᱧ ᱵᱩᱡᱷᱟᱹᱣ ᱫᱟᱲᱮᱭᱟᱫᱟ᱾ ᱵᱟᱹᱞᱤᱧ ᱵᱩᱡᱷᱟᱹᱣ ᱞᱮᱫᱼᱟ, ᱯᱮᱲᱟ ᱥᱟᱹᱜᱟᱹᱭ ᱨᱮᱱᱟᱜ ᱪᱮᱫ ᱵᱤᱱ ᱢᱮᱱᱮᱫᱼᱟ? ᱵᱮᱥ ᱜᱮᱞᱤᱧ ᱢᱮᱱᱮᱫᱼᱟ᱾ ᱯᱮᱲᱟ ᱥᱟᱹᱜᱟᱹᱭ ᱨᱮᱱᱟᱜ ᱵᱮᱥ ᱜᱮᱞᱤᱧ ᱢᱮᱱᱮᱫᱼᱟ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱟᱥᱤᱠ ᱦᱟᱸᱥᱫᱟ, ᱯᱟᱨᱴ 2 ᱛᱟᱺᱜᱤ ᱨᱮ ᱢᱤᱱᱟᱹᱧᱟ, ᱛᱟᱦᱮᱱᱟᱹᱧ, ᱥᱚᱱᱰᱮ ᱨᱤᱯᱞᱟᱭ᱾ ᱴᱷᱤᱠ ᱜᱮᱭᱟ᱾ ᱛᱚᱜᱚᱨᱟᱢ ᱥᱟᱢᱟᱫ, ᱡᱚᱦᱟᱨ ᱜᱮ ᱵᱟᱦᱟᱫᱩᱨ ᱜᱚᱢᱠᱮ, ᱤᱧ ᱜᱮ ᱛᱚᱜᱚ ᱥᱟᱢᱟᱫ ᱟᱹᱛᱩ, ᱵᱟᱜᱮᱰᱤᱦᱤ, ᱢᱚᱭᱩᱨᱵᱷᱚᱸᱡᱽ, ᱩᱲᱤᱥᱥᱟ᱾ ᱵᱟᱹᱦᱩ ᱠᱩᱲᱤ ᱠᱚ ᱯᱤᱰᱜᱟᱹᱜ ᱠᱟᱱ ᱰᱟᱺᱜᱩᱣᱟᱹ ᱠᱩᱲᱤ ᱠᱚ ᱠᱟᱸᱜᱟᱭᱮᱱ, ᱱᱚᱣᱟ ᱧᱩᱛᱩᱢ ᱛᱮ ᱠᱚᱢᱮᱰᱤ ᱵᱮᱱᱟᱣ ᱵᱤᱱ᱾ ᱠᱟᱸᱜᱟᱭᱮᱱ, ᱠᱟᱢᱥᱟᱜ ᱠᱟᱱ ᱥᱮ ᱠᱟᱸᱜᱟᱭᱮᱱ ᱥᱮ ᱪᱤᱠᱟᱹ, ᱚᱱᱟ ᱣᱟᱨᱰ ᱵᱟᱹᱠᱤᱱ ᱞᱟᱹᱭ ᱥᱚᱫᱚᱨ ᱠᱟᱜᱼᱟ, ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱟᱨ ᱫᱩᱥᱨᱟ ᱠᱚᱢᱮᱱᱴ ᱠᱟᱛᱮ ᱦᱟᱸᱜ᱾ ᱦᱳᱭ᱾ ᱵᱟᱲᱟᱭ ᱦᱚᱪᱚ ᱞᱮ᱾ ᱥᱩᱨᱩᱵᱟᱞᱤ ᱢᱟᱨᱰᱤ, ᱵᱟᱦᱟᱫᱩᱨ ᱛᱤᱱᱟᱹᱭ, ᱤᱧ ᱦᱚᱸ ᱟᱯᱮ ᱥᱟᱜ ᱵᱷᱤᱰᱤᱭᱳᱧ ᱟᱨ ᱟᱞᱮ ᱟᱹᱛᱩ ᱨᱮ ᱢᱟᱜ ᱢᱚᱬᱮ ᱠᱟᱱᱟᱞᱮ, ᱡᱷᱚᱛᱚ ᱜᱮ ᱦᱤᱡᱩᱜ ᱯᱮ᱾ ᱟᱫᱚ ᱟᱹᱛᱩ ᱢᱟ ᱵᱟᱯᱮ ᱞᱟᱹᱭ ᱠᱮᱜᱼᱟ᱾ ᱦᱮᱸ᱾ ᱟᱹᱛᱩ ᱵᱟᱹᱵᱤᱱ ᱞᱟᱹᱭ ᱞᱮᱜᱼᱟ, ᱥᱩᱨᱩᱵᱟᱞᱤ ᱢᱟᱨᱰᱤ ᱟᱹᱛᱩ ᱵᱟᱹᱠᱤᱱ ᱞᱟᱹᱭ ᱞᱮᱜᱼᱟ, ᱟᱞᱮ ᱪᱤᱠᱟᱹ ᱛᱮᱞᱮ ᱥᱮᱴᱮᱨᱚᱜᱼᱟ? ᱯᱟᱱᱛᱮ ᱯᱟᱱᱛᱮ ᱛᱮ ᱥᱮᱴᱮᱨ ᱵᱟᱝ ᱜᱟᱱᱚᱜᱼᱟ᱾ ᱦᱮᱸ᱾ ᱥᱩᱠᱞᱟᱞ ᱦᱮᱢᱵᱨᱚᱢ, ᱵᱟᱦᱟᱫᱩᱨ ᱫᱟᱫᱟ, ᱥᱟᱱᱛᱟᱲᱤ ᱵᱷᱤᱰᱤᱭᱳ ᱥᱚᱝ᱾ ᱟᱪᱪᱷᱟ, ᱟᱹᱰᱤ ᱟᱹᱰᱤ ᱥᱟᱨᱦᱟᱣ᱾ ᱢᱩᱨᱢᱩ ᱥᱴᱟᱨ ᱠᱚᱲᱟ, ᱪᱮᱱᱱᱟᱭ ᱥᱟᱸᱜᱟᱛ ᱠᱩᱲᱤ, ᱟᱹᱰᱤ ᱠᱚᱰᱨᱟ ᱜᱮ ᱭᱟ, ᱢᱮ ᱛᱩᱢᱠᱚ ᱯᱭᱟᱨ ᱱᱟᱦᱤ ᱠᱟᱨᱛᱟ ᱦᱚ᱾ ᱟᱹᱰᱤ ᱟᱹᱰᱤ ᱥᱟᱨᱦᱟᱣ ᱟᱞᱮ ᱯᱟᱥᱴᱟ ᱠᱷᱚᱱ᱾ ᱠᱟᱨᱛᱟ ᱦᱚ᱾ ᱴᱷᱤᱠ ᱜᱮᱭᱟ, ᱛᱚᱵᱮ ᱟᱨ ᱢᱤᱫ ᱠᱚᱢᱮᱱᱴ ᱥᱮᱱ ᱵᱚᱱ ᱥᱮᱱᱚᱜᱼᱟ, ᱥᱮ ᱪᱮᱫ? ᱦᱳᱭ, ᱦᱳᱭ᱾ ᱟᱨ ᱢᱤᱫᱴᱟᱝ ᱠᱚᱢᱮᱱᱴ ᱪᱮᱛᱟᱱ ᱨᱮᱵᱚᱱ ᱧᱮᱞᱟ, ᱟᱨ ᱢᱤᱫᱴᱟᱝ ᱵᱷᱤᱰᱤᱭᱳ ᱪᱮᱛᱟᱱ ᱨᱮᱵᱚᱱ ᱧᱮᱞᱟ ᱪᱮᱫ ᱠᱚ ᱠᱚᱢᱮᱱᱴ ᱦᱮᱡ ᱟᱠᱟᱱᱟ᱾ ᱪᱮᱫ ᱛᱮᱵᱚ ᱪᱟᱞᱟᱜᱼᱟ? ᱪᱟᱞᱟᱜ ᱟᱵᱚᱱ ᱱᱚᱝᱠᱟ ᱛᱮᱜᱮ, ᱛᱟᱲᱟᱢ ᱛᱮᱜᱮ᱾ ᱛᱟᱲᱟᱢ ᱛᱮ, ᱴᱷᱤᱠ ᱜᱮᱭᱟ᱾ ᱛᱚ ᱱᱚᱣᱟ ᱡᱟᱦᱟᱸ ᱠᱚᱢᱮᱱᱴ ᱱᱤᱛᱚᱜ ᱯᱮ ᱟᱸᱡᱚᱢ ᱠᱮᱫ ᱛᱟᱵᱚᱱᱟ, ᱱᱚᱣᱟ ᱫᱚ ᱥᱚᱱᱰᱮ ᱨᱤᱯᱞᱟᱭ ᱡᱟᱦᱟᱸ ᱮᱯᱤᱥᱳᱰ 18 ᱛᱟᱦᱮᱸ ᱠᱟᱱᱟ, ᱦᱳᱭ᱾ ᱚᱱᱮ ᱚᱱᱟ ᱨᱮᱱᱟᱜ ᱯᱟᱨᱴ 1, ᱚᱱᱟ ᱨᱮᱱᱟᱜ ᱜᱮ ᱦᱟᱸᱜ ᱞᱮ ᱯᱟᱲᱦᱟᱣ ᱟᱸᱡᱚᱢ ᱠᱮᱜᱼᱟ, ᱟᱸᱡᱚᱢᱟᱫ ᱯᱮᱭᱟᱞᱮ᱾ ᱟᱨ ᱱᱤᱛᱚᱜ ᱦᱟᱸᱜ ᱯᱟᱨᱴ 2 ᱞᱮ ᱯᱟᱲᱦᱟᱣ ᱟᱸᱡᱚᱢ ᱟᱯᱮ ᱠᱟᱱᱟ᱾ ᱯᱟᱨᱴ 2 ᱨᱮ ᱪᱮᱫ ᱠᱚ ᱦᱮᱡ ᱟᱠᱟᱱᱟ, ᱚᱱᱟ ᱠᱚᱞᱮ ᱱᱤᱛ ᱞᱮ ᱞᱟᱹᱭ ᱥᱚᱫᱚᱨᱮᱜᱼᱟ᱾ ᱟᱨ ᱛᱮᱦᱮᱧ ᱦᱚᱸ ᱯᱟᱜᱚ ᱠᱟᱹᱴᱤᱡ ᱠᱷᱟᱨᱟᱯ ᱜᱮᱭᱟ᱾ ᱧᱮᱞ ᱫᱟᱲᱮᱭᱟᱜ ᱠᱟᱱ ᱛᱟᱵᱚᱱᱟ ᱯᱮ, ᱠᱟᱹᱴᱤᱡ ᱦᱩᱰᱩᱨ ᱵᱤᱡᱽᱞᱤ ᱥᱟᱶᱛᱮ ᱜᱩᱰᱩᱢ ᱰᱷᱟᱭ᱾ ᱜᱩᱰᱩᱢ ᱰᱷᱟᱭ᱾ ᱢᱮᱱᱫᱚ ᱛᱩᱢᱫᱟᱜ ᱴᱟᱢᱟᱠ ᱥᱟᱰᱮ᱾ ᱛᱩᱢᱫᱟᱜ ᱴᱟᱢᱟᱠ ᱠᱟᱛᱮᱱ ᱪᱟᱸᱫᱚ ᱵᱚᱸᱜᱟ ᱪᱮᱫ ᱠᱚᱪᱚ ᱟᱹᱜᱩ ᱦᱚᱴᱚ ᱠᱟᱜ ᱠᱟᱱᱟ ᱯᱟᱞᱮᱱ ᱟᱵᱚ ᱥᱮᱱ᱾ ᱚᱱᱟ ᱢᱟ ᱵᱟᱞᱮ ᱴᱷᱤᱠᱟᱹ ᱫᱟᱲᱮᱭᱟᱜ ᱠᱟᱱᱟ᱾ ᱜᱩᱞᱜᱩᱞᱟ ᱠᱚ ᱟᱹᱰᱤ ᱡᱳᱨ ᱜᱮ᱾ ᱱᱮᱴᱣᱟᱨᱠ ᱠᱚᱦᱚᱸ ᱥᱞᱳᱜ ᱠᱟᱱᱟ, ᱱᱚᱰᱮ ᱠᱚᱢᱮᱱᱴ ᱠᱚᱦᱚᱸ ᱵᱟᱝ ᱚᱰᱚᱠ ᱫᱷᱟᱨᱟᱜ ᱠᱟᱱᱟ, ᱞᱮᱴ ᱫᱷᱟᱨᱟᱜ ᱠᱟᱱᱟ᱾ ᱴᱷᱤᱠ ᱜᱮᱭᱟ, ᱡᱟᱦᱟᱸ ᱛᱤᱱᱟᱹᱜ ᱞᱮ ᱫᱟᱲᱮᱭᱟᱜ ᱠᱟᱱᱟ ᱚᱱᱟ ᱦᱟᱸᱜ ᱞᱮ ᱠᱚᱵᱷᱚᱨ ᱵᱟᱠᱷᱨᱟ ᱞᱮ ᱪᱮᱥᱴᱟᱭᱮᱫᱼᱟ᱾ ᱪᱮᱥᱴᱟᱭᱮᱫᱼᱟ᱾ ᱟᱞᱚᱯᱮ ᱟᱹᱲᱤᱥᱚᱜ ᱛᱟᱵᱚᱱᱟ, ᱡᱟᱦᱟᱸᱭ ᱠᱚᱣᱟᱜ ᱡᱩᱫᱤ ᱵᱟᱞᱮ ᱠᱚᱵᱷᱚᱨ ᱫᱟᱲᱮᱭᱟᱜ ᱠᱟᱱᱟ᱾ ᱦᱳᱭ᱾ ᱟᱨ ᱡᱟᱦᱟᱸᱭ ᱠᱚᱣᱟᱜ ᱞᱮ ᱠᱚᱵᱷᱚᱨᱮᱫᱼᱟ ᱚᱱᱟ ᱢᱟ ᱟᱹᱰᱤ ᱨᱟᱹᱥᱠᱟᱹ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱪᱪᱷᱟ, ᱫᱟᱜ ᱠᱚ ᱟᱹᱣᱨᱤ ᱥᱮᱴᱮᱨᱟ᱾ ᱫᱟᱜ ᱡᱩᱫᱤ ᱦᱟᱸᱜ ᱦᱤᱡᱩᱜ ᱠᱷᱟᱱ ᱫᱚ ᱟᱞᱮ ᱫᱚ ᱦᱟᱸᱜ ᱞᱮ ᱫᱟᱹᱲᱟ᱾ ᱡᱟᱦᱟᱸ ᱛᱤᱱᱟᱹᱜ ᱜᱮ ᱦᱟᱸᱜ ᱞᱮ ᱯᱟᱲᱦᱟᱣ ᱠᱟᱱ ᱚᱸᱰᱮ ᱠᱷᱚᱡ ᱜᱮ ᱦᱟᱸᱜ ᱚᱱᱟ ᱫᱚ ᱵᱚᱱᱫᱚᱜᱼᱟ᱾ ᱦᱳᱭ᱾ ᱟᱞᱮ ᱞᱮ ᱪᱮᱥᱴᱟᱭᱮᱫᱼᱟ ᱡᱚᱛᱚᱱᱟᱜ ᱠᱚᱵᱷᱚᱨ ᱵᱟᱠᱷᱨᱟ᱾ ᱦᱚᱭ ᱦᱚᱸᱭ ᱦᱚᱭ ᱫᱷᱟᱨᱟᱭᱮᱫᱼᱟᱭ, ᱛᱤᱱᱟᱹᱜ ᱦᱟᱸᱜ ᱵᱷᱚᱭᱮᱥ ᱟᱸᱡᱚᱢᱚᱜ ᱠᱟᱱᱟ ᱚᱱᱟ ᱦᱚᱸ ᱵᱟᱞᱮ ᱴᱷᱤᱠᱟᱹᱭᱮᱫᱼᱟ᱾ ᱠᱷᱟᱨ ᱠᱷᱚᱨ ᱮᱢᱟᱱᱚᱜ ᱠᱟᱱᱟ ᱯᱟᱞᱮᱱᱚᱜ᱾ ᱱᱮᱴᱣᱟᱨᱠ ᱦᱚᱸ ᱥᱞᱳᱜ ᱠᱟᱱᱟ, ᱱᱚᱣᱟ ᱠᱚᱢᱮᱱᱴ ᱠᱚᱢᱮᱱᱴ ᱛᱮᱱᱟᱜ ᱨᱮᱦᱚᱸ ᱞᱚᱜᱚᱱ ᱧᱚᱜ ᱦᱮᱡ ᱠᱚᱜ ᱠᱷᱟᱱ ᱞᱮ ᱯᱟᱲᱦᱟᱣ ᱜᱤᱰᱤ ᱠᱮᱭᱟ᱾ ᱱᱚᱰᱮ ᱜᱮ ᱴᱟᱭᱤᱢ ᱪᱟᱞᱟᱜ ᱠᱟᱱᱟ ᱠᱟᱹᱴᱤᱡ, ᱵᱟᱝ ᱥᱮ? ᱱᱮᱴᱣᱟᱨᱠ ᱨᱮᱜᱮ ᱡᱚᱛᱚ ᱚᱱᱟ ᱥᱮᱴ ᱨᱮ ᱢᱮᱱᱟᱭ ᱫᱚ᱾ ᱟᱫᱚ ᱥᱮᱴᱤᱝ ᱴᱷᱤᱠ ᱟᱠᱟᱱᱟ, ᱵᱟᱝ? ᱥᱮᱴᱤᱝ ᱴᱷᱤᱠ ᱟᱠᱟᱱᱟ, ᱱᱮᱴᱣᱟᱨᱠ᱾ ᱟᱪᱪᱷᱟ, ᱥᱮᱴᱮᱨ ᱟᱠᱟᱱᱟ᱾ ᱦᱮᱸ᱾ ᱴᱷᱤᱠ ᱜᱮᱭᱟ᱾ ᱫᱩᱞᱟᱹᱲ ᱫᱩᱯᱞᱟᱹᱲ ᱮᱥ ᱥᱚᱨᱮᱱ, ᱜᱩᱰ ᱟᱯᱷᱴᱟᱨᱱᱩᱱ ᱵᱟᱦᱟᱫᱩᱨ ᱫᱟ, ᱜᱩᱰ ᱟᱯᱷᱴᱟᱨᱱᱩᱱ, ᱟᱹᱰᱤ ᱟᱹᱰᱤ ᱥᱟᱨᱦᱟᱣ᱾ ᱚᱡᱤᱛ ᱥᱚᱨᱮᱱ, ᱵᱮᱥ ᱫᱟᱫᱟ, ᱡᱚᱜᱟ ᱫᱟ, ᱦᱤᱞᱤ ᱫᱟᱹᱭ ᱟᱨ ᱥᱱᱮᱦᱟ ᱫᱟᱹᱭ, ᱟᱹᱰᱤ ᱟᱹᱰᱤ ᱥᱟᱨᱦᱟᱣ ᱥᱟᱢᱱᱮ ᱛᱮᱞᱟ ᱮᱢ ᱞᱟᱹᱜᱤᱫ᱾ ᱟᱹᱰᱤ ᱟᱹᱰᱤ ᱥᱟᱨᱦᱟᱣ, ᱟᱹᱰᱤ ᱟᱹᱰᱤ᱾ ᱥᱚᱢᱮᱱ ᱢᱩᱨᱢᱩ, ᱟᱹᱰᱤ ᱱᱟᱯᱟᱭ ᱠᱚᱢᱮᱰᱤ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱱᱚᱢᱵᱚᱨ 1 ᱠᱚᱢᱮᱰᱤ ᱪᱮᱱᱮᱞ ᱥᱚᱱᱛᱳᱥ ᱴᱩᱰᱩ ᱚᱯᱷᱤᱥᱤᱭᱟᱞ ᱛᱟᱹᱠᱤᱱ ᱠᱤᱱ ᱞᱟᱹᱭ ᱠᱮᱜᱼᱟ᱾ ᱱᱚᱢᱵᱚᱨ 1 ᱠᱚᱢᱮᱰᱤ ᱪᱮᱱᱮᱞ᱾ ᱟᱹᱰᱤ ᱟᱹᱰᱤ ᱥᱟᱨᱦᱟᱣ᱾ ᱚᱡᱤᱛ ᱴᱩᱰᱩ, ᱥᱚᱱᱰᱮ ᱛᱟᱞᱟᱨᱮ ᱟᱹᱞᱤᱧᱟᱜ ᱠᱚᱢᱮᱱᱴ ᱯᱟᱲᱦᱟᱣ ᱟᱸᱡᱚᱢ ᱠᱟᱛᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱨ ᱵᱮᱥ ᱫᱟᱫᱟ, ᱟᱹᱞᱤᱧ ᱥᱮᱫ ᱠᱷᱚᱱ ᱟᱯᱮ ᱥᱟᱱᱟᱢ ᱠᱚ ᱦᱚᱴᱚᱜ ᱰᱚᱵᱚᱜ ᱜᱚᱰ ᱡᱚᱦᱟᱨ, ᱦᱚᱴᱚᱜ ᱰᱚᱵᱚᱜ ᱜᱚᱰ ᱡᱚᱦᱟᱨ ᱜᱮ᱾ ᱡᱚᱦᱟᱨ ᱜᱮ᱾ ᱪᱳᱭᱛᱚᱱᱭᱚ ᱴᱩᱰᱩ, ᱵᱮᱥ ᱜᱚᱢᱠᱮ, ᱟᱹᱰᱤ ᱟᱹᱰᱤ ᱥᱟᱨᱦᱟᱣ᱾ ᱥᱟᱨᱦᱟᱣ᱾ ᱛᱮᱞᱟᱨᱮ ᱟᱹᱞᱤᱧᱟᱜ ᱠᱚᱢᱮᱱᱴ ᱵᱤᱱ ᱯᱟᱲᱦᱟᱣ ᱠᱮᱜᱼᱟ, ᱟᱹᱰᱤ ᱵᱮᱥ ᱞᱤᱧ ᱵᱩᱡᱷᱟᱹᱣ ᱠᱮᱜᱼᱟ᱾ ᱫᱩᱠ ᱨᱮᱱᱟᱜ ᱠᱟᱛᱷᱟ ᱫᱚ ᱵᱟᱝᱟ, ᱟᱹᱵᱤᱱᱟᱜ ᱫᱩᱠ ᱮᱠᱴᱤᱝ ᱨᱮ ᱟᱹᱞᱤᱧ ᱥᱟᱶ ᱞᱮᱱᱟ, ᱮᱠᱴᱤᱝ ᱨᱮᱞᱤᱧ ᱥᱟᱶ ᱞᱮᱱᱟ᱾ ᱟᱹᱰᱤ ᱟᱹᱰᱤ ᱥᱟᱨᱦᱟᱣ᱾ ᱥᱤᱵ ᱥᱚᱝᱠᱚᱨ ᱦᱮᱢᱵᱨᱚᱢ, ᱵᱟᱦᱟᱫᱩᱨ ᱫᱟᱫᱟ, ᱤᱠᱟᱹᱧ ᱠᱷᱚᱡᱚᱜᱼᱟ᱾ ᱪᱮᱫ ᱠᱷᱟᱹᱛᱤᱨ? ᱤᱧᱮ ᱢᱮᱱᱫᱟ ᱡᱮ ᱯᱟᱞᱮ ᱤᱧᱟᱹᱜ ᱧᱩᱛᱩᱢ ᱥᱩᱢᱩᱝ ᱜᱮ ᱢᱮᱱᱟᱜᱼᱟ᱾ ᱛᱮᱦᱮᱧ ᱤᱧ ᱵᱟᱲᱟᱭ ᱠᱮᱜᱼᱟ ᱡᱮ ᱫᱤᱥᱚᱢ ᱨᱮ ᱤᱧ ᱞᱮᱠᱟᱱᱟᱜ ᱧᱩᱛᱩᱢ ᱦᱚᱸ ᱟᱨᱦᱚᱸ ᱢᱮᱱᱟᱜ ᱟᱠᱟᱫ ᱜᱮᱭᱟ᱾ ᱚᱦᱚ, ᱟᱹᱰᱤ ᱟᱹᱰᱤ ᱢᱟᱲᱟᱝ ᱞᱮᱠᱟ ᱵᱚ ᱯᱟᱲᱦᱟᱣ ᱞᱮᱜᱼᱟ ᱡᱚᱠᱷᱚᱱ ᱚᱱᱮ ᱧᱩᱛᱩᱢ ᱦᱟᱱᱛᱮ ᱱᱟᱛᱮ ᱦᱟᱱᱛᱮ ᱱᱟᱛᱮ ᱞᱮᱱᱟ᱾ ᱥᱤᱵ ᱥᱚᱝᱠᱚᱨ ᱦᱮᱢᱵᱨᱚᱢ, ᱢᱤᱫᱴᱟᱝ ᱥᱤᱵ ᱥᱚᱝᱠᱚᱨ ᱦᱟᱸᱥᱫᱟ ᱦᱮᱱᱟᱭᱟ᱾ ᱚᱱᱟ ᱯᱟᱲᱦᱟᱣ ᱯᱟᱲᱦᱟᱣ ᱛᱮ ᱵᱟᱲᱟᱭᱮᱱᱟ ᱛᱟᱭᱚᱢ ᱛᱮ, ᱢᱮᱱᱠᱷᱟᱱ ᱛᱮᱦᱮᱧ ᱵᱟᱲᱟᱭᱮᱱᱟ ᱦᱮᱢᱵᱨᱚᱢ ᱱᱚᱣᱟ ᱧᱩᱛᱩᱢ ᱦᱟᱸᱥᱫᱟ, ᱱᱚᱣᱟ ᱧᱩᱛᱩᱢ ᱛᱮ ᱟᱨᱦᱚᱸ ᱢᱮᱱᱟᱜ ᱟᱠᱟᱫ ᱠᱚᱣᱟ᱾ ᱵᱤᱴᱩ ᱦᱟᱸᱥᱫᱟ, ᱟᱹᱰᱤ ᱱᱟᱯᱟᱭ, ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱠᱚᱢᱮᱱᱴ ᱯᱟᱲᱦᱟᱣ ᱞᱟᱹᱜᱤᱫ, ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱱᱟᱜᱮᱥᱣᱚᱨ ᱦᱟᱸᱥᱫᱟ, ᱵᱟᱦᱟᱫᱩᱨ ᱫᱟᱫᱟ ᱡᱚᱦᱟᱨ ᱜᱮ᱾ ᱥᱟᱱᱰᱮ ᱫᱤᱱ ᱫᱚ ᱪᱮᱫ ᱠᱚᱯᱮ ᱪᱤᱠᱟᱹᱭᱮᱫᱼᱟ? ᱟᱹᱞᱤᱧᱟᱜ ᱱᱟᱜᱮᱥᱣᱚᱨ ᱦᱟᱸᱥᱫᱟ, ᱟᱹᱛᱩ ᱞᱚᱠᱷᱢᱚᱱ ᱪᱚᱛᱚᱨ, ᱵᱞᱚᱠ ᱵᱤᱡᱟᱛᱚᱲᱟ, ᱜᱨᱟᱢ ᱯᱚᱧᱪᱟᱭᱮᱛ ᱪᱟᱲᱦᱟᱭ ᱯᱟᱦᱟᱲᱤ᱾ ᱪᱟᱲᱦᱟᱭ ᱯᱟᱦᱟᱲᱤ᱾ ᱪᱟᱲᱦᱟᱭ ᱯᱟᱦᱟᱲᱤ, ᱦᱳᱭ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱦᱳᱭ᱾ ᱪᱮᱫ ᱠᱚᱞᱮ ᱜᱩᱨᱵᱟ ᱦᱟᱸᱥᱫᱟ, ᱵᱮᱥ ᱫᱟᱫᱟ, ᱪᱮᱫ ᱦᱚᱸ ᱚᱱᱠᱟ ᱫᱚ ᱵᱟᱞᱮ ᱪᱤᱠᱟᱹᱭᱟ, ᱪᱮᱫ ᱦᱚᱸ ᱚᱱᱠᱟ ᱫᱚ ᱵᱟᱞᱮ ᱪᱤᱠᱟᱹᱭᱟ᱾ ᱟᱪᱪᱷᱟ, ᱪᱮᱫ ᱪᱤᱠᱟᱹ ᱢᱟᱱᱮ ᱥᱚᱱᱰᱮ ᱥᱯᱮᱥᱟᱞ ᱢᱟ ᱱᱚᱜᱼᱚ ᱱᱚᱣᱟ ᱠᱚᱞᱮ ᱯᱟᱲᱦᱟᱣ ᱵᱟᱲᱟᱭᱟ᱾ ᱱᱤᱭᱟᱹ ᱜᱮ ᱛᱟᱞᱮ ᱠᱟᱹᱢᱤ᱾ ᱥᱩᱴᱤᱝ ᱠᱚᱦᱚᱸ ᱵᱟᱹᱲᱛᱤ ᱵᱟᱝ ᱦᱩᱭᱩᱜ ᱠᱟᱱᱟ᱾ ᱜᱩᱨᱵᱟ ᱦᱟᱸᱥᱫᱟ, ᱵᱮᱥ ᱫᱟᱫᱟ ᱟᱨ ᱦᱤᱞᱤ, ᱠᱚᱢᱮᱱᱴ ᱯᱟᱲᱦᱟᱣ ᱢᱟᱨᱟᱝ ᱟᱹᱞᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱟᱹᱞᱤᱧ ᱜᱮ ᱜᱩᱨᱵᱟ ᱦᱟᱸᱥᱫᱟ, ᱥᱟᱹᱨᱟᱹᱭᱠᱮᱞᱟ ᱡᱷᱟᱲᱠᱷᱚᱸᱰ ᱠᱷᱚᱱ ᱞᱤᱧ ᱢᱮᱱᱫᱟ᱾ ᱴᱟᱭᱴᱮᱞ ᱨᱮ ᱢᱤᱫᱴᱟᱝ ᱠᱚᱢᱮᱰᱤ ᱵᱮᱱᱟᱣ ᱵᱤᱱ᱾ ᱩᱰᱩᱠ ᱜᱮᱭᱟ, ᱢᱮᱱᱠᱷᱟᱱ ᱟᱹᱞᱤᱧᱟᱜ ᱴᱟᱭᱴᱮᱞ ᱛᱮ ᱢᱤᱫᱴᱟᱝ ᱠᱚᱢᱮᱰᱤ ᱵᱮᱱᱟᱣ ᱵᱤᱱ᱾ ᱴᱟᱭᱴᱮᱞ ᱫᱚ ᱦᱩᱭᱩᱜ ᱠᱟᱱᱟ ᱵᱩᱛᱩᱞ ᱯᱟᱹᱣᱨᱟᱹ ᱵᱟᱹᱦᱩ ᱛᱤᱧ ᱜᱤᱞᱟᱹᱥ ᱜᱮᱛᱤᱧ ᱜᱤᱫᱽᱨᱟᱹ᱾ ᱟᱥᱟᱭᱟᱞᱤᱧ ᱱᱚᱣᱟ ᱴᱟᱭᱴᱮᱞ ᱛᱮ ᱵᱷᱤᱰᱤᱭᱳ ᱵᱤᱱ ᱵᱮᱱᱟᱣᱟ᱾ ᱣᱟᱣ᱾ ᱟᱹᱰᱤ ᱱᱟᱯᱟᱭ᱾ ᱵᱩᱛᱩᱞ ᱯᱟᱹᱣᱨᱟᱹ ᱵᱟᱹᱦᱩ ᱛᱤᱧ ᱜᱤᱞᱟᱹᱥ ᱜᱮᱛᱤᱧ ᱜᱤᱫᱽᱨᱟᱹ᱾ ᱟᱹᱰᱤ ᱵᱮᱥ, ᱟᱹᱰᱤ ᱱᱟᱯᱟᱭ ᱴᱟᱭᱴᱮᱞ ᱱᱚᱣᱟ᱾ ᱛᱚᱜᱨᱚᱢ ᱥᱚᱨᱢᱟ, ᱱᱟᱦᱟᱨ ᱜᱮ ᱵᱟᱦᱟᱫᱩᱨ ᱫᱟ, ᱡᱚᱦᱟᱨ ᱠᱟᱛᱷᱟ ᱠᱤᱱ ᱞᱟᱹᱭ ᱠᱮᱜᱼᱟ᱾ ᱡᱚᱦᱟᱨ ᱜᱮ ᱵᱟᱦᱟᱫᱩᱨ ᱫᱟ, ᱜᱚᱢᱠᱮ, ᱵᱟᱹᱦᱩ ᱠᱩᱲᱤ ᱯᱤᱴᱠᱟᱹᱣ ᱮᱱᱟ ᱰᱟᱺᱜᱩᱣᱟᱹ ᱰᱟᱺᱜᱩᱣᱟᱹ ᱠᱷᱩᱱᱴᱟᱹᱣ ᱮᱱᱟ, ᱱᱚᱣᱟ ᱛᱟᱞᱟᱛᱮ ᱠᱚᱢᱮᱰᱤ ᱵᱮᱱᱟᱣ ᱵᱤᱱ᱾ ᱵᱟᱝ ᱵᱩᱡᱷᱟᱹᱣ ᱴᱷᱤᱠ ᱞᱮᱱᱟ᱾ ᱦᱮᱸ᱾ ᱵᱷᱟᱰᱟᱣ ᱢᱟᱨᱟᱱᱰᱤ, ᱫᱟᱫᱟ ᱡᱚᱦᱟᱨ ᱜᱮ, ᱟᱯᱮ ᱥᱮᱫ ᱫᱚ ᱥᱤᱛᱩᱝ ᱮᱜᱼᱟᱭ ᱥᱮ ᱵᱟᱝ? ᱟᱹᱰᱤ ᱠᱚᱲᱟᱭ ᱥᱤᱛᱩᱝ ᱠᱚᱰᱨᱟ ᱥᱤᱛᱩᱝ᱾ ᱠᱷᱟᱹᱞᱤ ᱛᱮᱦᱮᱧ ᱜᱮ ᱱᱚᱜᱼᱚᱭ ᱨᱤᱢᱤᱞ ᱟᱠᱟᱫ, ᱱᱚᱜᱼᱚᱭ ᱱᱟᱦᱟᱜ ᱵᱚᱱ ᱧᱮᱞ ᱰᱟᱺᱜᱩᱣᱟᱹ ᱠᱚᱲᱟ, ᱰᱟᱺᱜᱩᱣᱟᱹ ᱠᱚᱲᱟ ᱵᱟᱦᱟᱫᱩᱨ ᱜᱚᱢᱠᱮ, ᱟᱹᱵᱤᱱᱟᱜ ᱵᱞᱚᱜᱽ ᱵᱷᱤᱰᱤᱭᱳ ᱟᱹᱰᱤ ᱱᱟᱯᱟᱭ ᱵᱤᱱ ᱵᱮᱱᱟᱣ ᱫᱟᱲᱮᱭᱟᱜ ᱠᱟᱱᱟ᱾ ᱟᱹᱞᱤᱧ ᱜᱮ ᱠᱩᱸᱣᱟᱨ ᱦᱮᱢᱵᱨᱚᱢ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱨᱚᱢᱮᱥ ᱥᱚᱨᱮᱱ, ᱵᱟᱦᱟᱫᱩᱨ ᱫᱟᱫᱟ ᱧᱩᱛᱩᱢ ᱨᱚᱢᱮᱥ ᱥᱚᱨᱮᱱ, ᱟᱹᱛᱩ ᱯᱩᱛᱩᱡᱷᱟᱹᱨᱤ, ᱯᱳᱥᱴ ᱜᱚᱭᱚᱞᱢᱩᱱᱰᱟ, ᱟᱞᱵᱚᱢ ᱥᱩᱴᱤᱝ ᱨᱮ᱾ ᱟᱞᱵᱚᱢ ᱥᱩᱴᱤᱝ ᱨᱮ ᱱᱟᱦᱟᱜ ᱚᱱᱟ ᱫᱚ᱾ ᱟᱞᱵᱚᱢ ᱥᱩᱴᱤᱝ ᱨᱮ ᱦᱟᱸᱜ ᱠᱤᱱ ᱞᱟᱹᱭᱮᱜᱼᱟ ᱯᱟᱞᱮ᱾ ᱱᱚᱰᱮ ᱠᱤᱱ ᱚᱞ ᱠᱟᱜᱼᱟ, ᱟᱞᱵᱚᱢ ᱥᱩᱴᱤᱝ ᱨᱮ ᱛᱤᱱ ᱦᱟᱹᱵᱤᱱ ᱫᱟᱨᱢᱟ ᱠᱟᱱᱟ ᱠᱟᱱᱟ, ᱞᱟᱭᱱᱚᱜ ᱵᱤᱱ ᱟᱞᱤ ᱜᱚᱞ᱾ ᱟᱹᱞᱤᱧ ᱜᱮ ᱱᱟᱦᱟᱜ ᱚᱱᱟ ᱫᱚ᱾ ᱞᱤᱵᱮ ᱵᱮᱱᱟᱣ ᱟᱹᱰᱤᱭᱟ ᱫᱷᱚᱱᱭᱚ᱾ ᱟᱹᱰᱤᱭᱟ ᱫᱷᱚᱱᱭᱚ᱾ ᱢᱟᱱᱮ ᱟᱞᱚᱯᱮ ᱟᱹᱲᱤᱥᱚᱜᱼᱟ, ᱚᱞ ᱟᱠᱟᱱᱟ ᱚᱱᱟ ᱤᱝᱞᱤᱥ ᱣᱟᱨᱰ ᱛᱮ, ᱵᱟᱞᱮ ᱵᱩᱡᱷᱟᱹᱣ ᱫᱟᱲᱮᱭᱟᱜ ᱠᱟᱱᱟ᱾ ᱤᱝᱞᱤᱥ ᱛᱮ ᱡᱟᱦᱟᱸ ᱞᱮᱠᱟ ᱚᱞ ᱠᱚᱜᱼᱟ ᱚᱱᱠᱟ ᱜᱮᱢ ᱯᱟᱲᱦᱟᱣ ᱤᱫᱤᱭᱟ ᱥᱮ, ᱵᱟᱝ ᱵᱩᱡᱷᱟᱹᱣ ᱫᱟᱲᱮᱭᱟᱜ ᱠᱟᱱᱟ, ᱤᱠᱟᱹ ᱞᱮ ᱠᱷᱚᱡᱚᱜᱼᱟ᱾ ᱥᱩᱨᱟᱹᱵᱟᱞᱤ ᱢᱟᱨᱰᱤ, ᱨᱟᱱᱚ ᱫᱟᱹᱭ, ᱥᱱᱮᱦᱟ ᱫᱟᱹᱭ ᱛᱟᱹᱠᱤᱱᱟᱜ ᱥᱟᱹᱜᱟᱹᱭ ᱫᱚ ᱪᱮᱫ ᱠᱟᱱᱟ? ᱟᱹᱵᱤᱱᱟᱜ ᱥᱟᱹᱜᱟᱹᱭ ᱫᱚ ᱪᱮᱫ ᱠᱟᱱᱟ? ᱦᱳᱭ, ᱱᱩᱠᱤᱱᱟᱜ ᱥᱟᱹᱜᱟᱹᱭ ᱫᱚ, ᱦᱳᱭ, ᱵᱚᱠᱚᱧ ᱠᱩᱲᱤ, ᱱᱩᱠᱤᱱ ᱫᱟᱹᱭ ᱫᱟᱹᱯᱟᱹᱭ ᱠᱤᱱ ᱦᱚᱯᱚᱦᱚᱜᱼᱟ᱾ ᱱᱚᱰᱮ ᱫᱚ ᱱᱟᱦᱟᱜ᱾ ᱱᱚᱜᱼᱚᱭ ᱱᱚᱰᱮ ᱫᱚ ᱦᱟᱸᱜ᱾ ᱱᱚᱜᱼᱚᱭ ᱱᱚᱝᱠᱟ ᱠᱟᱛᱷᱟ᱾ ᱛᱚ, ᱟᱹᱰᱤ ᱟᱹᱰᱤ ᱥᱟᱨᱦᱟᱣ᱾ ᱟᱪᱪᱷᱟ, ᱥᱚᱱᱮ ᱢᱟᱨᱰᱤ, ᱤᱧ ᱫᱚ ᱨᱮᱸᱜᱮᱡ ᱚᱲᱟᱜ ᱨᱤᱱᱤᱡ ᱦᱚᱯᱚᱱ ᱮᱨᱟ ᱠᱟᱹᱱᱟᱹᱧ᱾ ᱵᱟᱝᱜᱤᱧ ᱟᱥᱟᱭᱟ ᱚᱞᱚᱜ ᱠᱚᱲᱟ ᱪᱟᱹᱠᱨᱤ ᱡᱟᱶᱟᱭ ᱨᱮᱫᱚ᱾ ᱚᱱᱟ ᱢᱟ ᱴᱷᱤᱠ ᱠᱟᱛᱷᱟ ᱜᱮ᱾ ᱨᱮᱸᱜᱮᱡ ᱚᱲᱟᱜ ᱨᱤᱱᱤᱡ ᱦᱚᱯᱚᱱ ᱮᱨᱟ ᱠᱟᱱᱟᱢ, ᱟᱞᱚᱢ ᱟᱥᱟᱭᱟ ᱪᱟᱹᱠᱨᱤ ᱟᱨ ᱚᱞᱚᱜ ᱠᱚᱲᱟ ᱨᱮ ᱡᱟᱶᱟᱭ᱾ ᱪᱮᱫᱟᱜ ᱟᱨ ᱵᱟᱝᱠᱷᱟᱱ ᱫᱷᱳᱠᱟᱢ ᱧᱟᱢᱟ᱾ ᱱᱚᱣᱟ ᱫᱷᱳᱠᱟᱢ ᱧᱟᱢᱟ, ᱱᱚᱣᱟ ᱵᱟᱰᱟᱭᱚᱜ ᱠᱟᱱ ᱜᱮᱭᱟ᱾ ᱡᱮ ᱟᱥᱟ ᱠᱟᱜ ᱟᱢ ᱦᱟᱸᱰᱮᱢ ᱪᱤᱠᱟᱹᱜᱼᱟ, ᱛᱟᱭᱚᱢ ᱵᱤᱫᱟᱹᱞ ᱮᱴᱠᱮᱴᱚᱬᱮ᱾ ᱮᱴᱠᱮᱴᱚᱬᱮ ᱚᱰᱚᱠᱚᱜᱼᱟ, ᱫᱷᱳᱠᱟᱢ ᱧᱟᱢᱟ᱾ ᱟᱢ ᱞᱮᱠᱟᱱᱤᱡ ᱧᱮᱞᱮ ᱢᱮ, ᱟᱢ ᱞᱮᱠᱟᱱᱤᱡ ᱠᱩᱥᱤᱭᱟᱭ ᱢᱮ, ᱟᱢ ᱞᱮᱠᱟᱱᱤᱡ ᱴᱷᱮᱡ ᱡᱟᱶᱟᱭᱚᱜ ᱢᱮ, ᱚᱱᱟ ᱢᱤᱫ ᱥᱟᱱᱛᱮ ᱴᱷᱤᱠᱟ᱾ ᱡᱚᱛᱚ ᱠᱷᱚᱱ ᱵᱮᱴᱟᱨ᱾ ᱟᱨ ᱟᱥᱟᱢ ᱧᱮᱞᱟ ᱟᱨᱦᱚᱸ ᱵᱟᱝ ᱥᱟᱠᱥᱮᱥᱚᱜ ᱠᱟᱱᱟ, ᱟᱨ ᱫᱩᱠ ᱜᱮᱢ ᱵᱩᱡᱷᱟᱹᱣᱟ᱾ ᱫᱩᱠ ᱜᱮᱢ ᱵᱩᱡᱷᱟᱹᱣᱟ᱾ ᱚᱱᱮ ᱚᱱᱠᱟ ᱠᱟᱛᱷᱟ, ᱴᱷᱤᱠ ᱜᱮᱭᱟ᱾ ᱜᱚᱬᱮᱥ ᱥᱚᱨᱮᱱ ᱚᱯᱷᱤᱥᱤᱭᱟᱞ, ᱫᱩᱠ ᱫᱚ ᱤᱧ ᱦᱚᱸ ᱠᱚᱢᱮᱱᱴ ᱵᱟᱢ ᱯᱟᱲᱦᱟᱣ ᱟᱠᱟᱫᱼᱟ, ᱚᱱᱟ ᱠᱷᱟᱹᱛᱤᱨ ᱫᱩᱠ ᱫᱚ᱾ ᱜᱚᱬᱮᱥ ᱥᱚᱨᱮᱱ ᱚᱯᱷᱤᱥᱤᱭᱟᱞ, ᱤᱧ ᱫᱚ ᱫᱩᱠ ᱫᱚ ᱵᱟᱹᱧ ᱵᱩᱡᱷᱟᱹᱣ ᱞᱮᱜᱼᱟ, ᱠᱚᱢᱮᱱᱴ ᱤᱧ ᱯᱟᱲᱦᱟᱣ ᱠᱮᱫ ᱛᱟᱢᱟ, ᱫᱩᱠ ᱫᱚ ᱵᱟᱹᱧ ᱵᱩᱡᱷᱟᱹᱣ ᱞᱮᱜᱼᱟ᱾ ᱢᱮᱱᱠᱷᱟᱱ ᱟᱢ ᱫᱚ ᱵᱟᱹᱧ ᱯᱟᱲᱦᱟᱣ ᱞᱮᱫ ᱛᱮ ᱫᱩᱠᱮᱢ ᱵᱩᱡᱷᱟᱹᱣ ᱠᱮᱜᱼᱟ, ᱤᱧᱤᱧ ᱯᱟᱲᱦᱟᱣ ᱠᱮᱫ ᱛᱮ ᱫᱩᱠ ᱫᱚ ᱵᱟᱹᱧ ᱵᱩᱡᱷᱟᱹᱣ ᱞᱮᱜᱼᱟ᱾ ᱫᱩᱠ ᱵᱟᱹᱧ ᱵᱩᱡᱷᱟᱹᱣ ᱞᱮᱜᱼᱟ, ᱮᱠᱫᱚᱢ ᱫᱩᱠ ᱵᱟᱹᱧ ᱵᱩᱡᱷᱟᱹᱣ ᱞᱮᱜᱼᱟ᱾ ᱱᱮᱠᱥᱴ ᱠᱚᱢᱮᱱᱴ ᱥᱮᱱ ᱵᱚᱱ ᱪᱟᱞᱟᱜᱼᱟ᱾ ᱱᱮᱠᱥᱴ ᱠᱚᱢᱮᱱᱴ ᱦᱟᱸᱜ ᱯᱟᱨᱴ 2 ᱫᱚ ᱪᱟᱵᱟ ᱟᱠᱟᱱᱟ᱾ ᱯᱟᱨᱴ 2 ᱪᱟᱵᱟᱭᱮᱱᱟ᱾ ᱯᱟᱨᱴ 3 ᱪᱮᱫ ᱦᱟᱸᱜ, ᱪᱮᱫ ᱞᱮᱠᱟᱱᱟᱜ ᱠᱚᱢᱮᱱᱴ ᱠᱚ ᱥᱮᱴᱮᱨ ᱟᱠᱟᱱᱟ? ᱟᱪᱪᱷᱟ, ᱟᱞᱮ ᱢᱟ ᱦᱟᱸᱜ ᱞᱮ ᱯᱟᱲᱦᱟᱣ ᱤᱫᱤᱭᱮᱫᱼᱟ, ᱛᱤᱱᱟᱹᱜ ᱡᱳᱨ ᱟᱸᱡᱚᱢᱚᱜ ᱠᱟᱱᱟ ᱵᱟᱝ ᱵᱟᱞᱮ ᱴᱷᱤᱠᱟᱹ ᱫᱟᱲᱮᱭᱟᱜ ᱠᱟᱱᱟ᱾ ᱦᱚᱭ ᱦᱚᱸ, ᱦᱚᱭᱛᱮ ᱱᱚᱜᱼᱚ ᱱᱚᱣᱟ ᱥᱟᱹᱲᱤ ᱟᱧᱪᱟᱨ ᱠᱚ ᱚᱴᱟᱝᱚᱜ ᱠᱟᱱᱟ, ᱜᱚᱞ ᱢᱟ ᱥᱩᱭᱩᱲ ᱥᱩᱭᱩᱲ, ᱜᱟᱢᱪᱷᱟ ᱫᱟᱜᱟᱨ ᱫᱟᱜᱟᱨ, ᱦᱚᱭ ᱢᱟ ᱰᱤᱜᱤᱨ ᱰᱤᱜᱤᱨ, ᱪᱤᱠᱟᱹᱛᱮ ᱯᱮᱲᱟ ᱵᱩᱰᱷᱤᱢ ᱛᱤᱸᱜᱩᱱ ᱠᱟᱱᱟ ᱛᱷᱟᱹᱜᱟᱹᱨ ᱛᱷᱟᱹᱜᱟᱹᱨ? ᱢᱟᱱᱮ ᱵᱟᱝᱟ, ᱢᱩᱠᱷᱚᱥᱛᱚ ᱫᱚ ᱵᱟᱝᱟ, ᱢᱩᱠᱷᱚᱥᱛᱚ ᱫᱚ ᱵᱟᱝᱟ, ᱚᱱᱟ ᱫᱚ ᱢᱤᱫᱴᱟᱝ ᱚᱱᱠᱟ ᱜᱮ ᱦᱮᱱᱟᱜᱼᱟ, ᱟᱹᱰᱤ ᱥᱮᱫᱟᱭ ᱨᱮ ᱥᱞᱤᱯ ᱚᱰᱚᱠ ᱮᱱᱟ, ᱢᱤᱫᱴᱟᱝ ᱟᱹᱰᱤ ᱥᱮᱫᱟᱭ ᱨᱮ ᱱᱚᱣᱟ ᱫᱚᱧ ᱯᱟᱲᱦᱟᱣ ᱞᱮᱜᱼᱟ᱾ ᱠᱟᱛᱷᱟ ᱫᱚ ᱦᱩᱭᱩᱜ ᱠᱟᱱᱟ, ᱚᱱᱟ ᱦᱚᱭ ᱧᱮᱞᱛᱮ ᱚᱱᱟ ᱠᱟᱛᱷᱟᱧ ᱩᱭᱦᱟᱹᱨ ᱠᱮᱫᱟ᱾ ᱟᱫᱚ ᱧᱩᱛ ᱦᱤᱡᱩᱜ ᱠᱟᱱᱟ ᱠᱟᱲᱟᱝ ᱠᱩᱪᱟᱹᱝ, ᱢᱮᱱᱠᱷᱟᱱ ᱦᱚᱭ ᱵᱟᱹᱨᱰᱩ ᱦᱚᱸ ᱫᱟᱨᱟᱭ ᱠᱟᱱᱟ, ᱵᱚᱛᱚᱨ ᱦᱚᱸ ᱵᱩᱡᱷᱟᱹᱜ ᱠᱟᱱᱟ᱾ ᱮᱱᱛᱮ ᱨᱮᱦᱚᱸ ᱠᱚᱢᱮᱱᱴ ᱯᱟᱲᱦᱟᱣ ᱦᱩᱭᱩᱜ ᱠᱟᱱᱟ, ᱟᱯᱮᱭᱟᱜ ᱨᱟᱹᱥᱠᱟᱹ, ᱟᱯᱮᱭᱟᱜ ᱮᱱᱴᱟᱨᱴᱮᱱᱢᱮᱱᱴ ᱵᱟᱠᱷᱨᱟ᱾ ᱴᱷᱤᱠ ᱜᱮᱭᱟ, ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜᱟ᱾ ᱤᱱᱟᱹ ᱛᱟᱭᱚᱢ ᱦᱚᱭ ᱢᱟᱭ ᱦᱚᱭᱮᱫ ᱜᱮᱭᱟᱭ, ᱱᱟᱛᱮ ᱯᱟᱹᱪᱷᱞᱟᱹ ᱥᱮᱫ ᱯᱮ ᱧᱮᱞ ᱫᱟᱲᱮᱭᱟᱜ ᱠᱟᱱᱟ, ᱚᱠᱟ ᱞᱮᱠᱟ ᱧᱩᱛᱟᱹᱛ ᱧᱮᱞᱚᱜ ᱠᱟᱱᱟ᱾ ᱠᱩᱫ ᱵᱤᱞᱤ ᱞᱮᱠᱟ ᱡᱚᱨᱚᱢ ᱟᱨ ᱡᱚᱨᱚᱢ ᱦᱤᱡᱩᱜ ᱱᱮᱴ ᱦᱚᱸ ᱠᱟᱱᱟ᱾ ᱥᱞᱳᱜ ᱠᱟᱱᱟ᱾ ᱴᱷᱤᱠ ᱜᱮᱭᱟ, ᱪᱮᱥᱴᱟᱭᱮᱫᱼᱟ ᱞᱮ ᱞᱚᱜᱚᱱ ᱫᱷᱟᱨᱟ ᱯᱟᱲᱦᱟᱣ ᱵᱟᱠᱷᱨᱟ᱾ ᱦᱳᱭ, ᱦᱳᱭ᱾ ᱟᱪᱪᱷᱟ, ᱟᱨ ᱡᱟᱦᱟᱸᱭ ᱠᱚᱣᱟᱜ ᱦᱟᱸᱜ ᱵᱟᱨᱮᱢᱵᱟᱨ ᱞᱮ ᱞᱟᱹᱭᱟ, ᱡᱟᱦᱟᱸᱭ ᱠᱚᱣᱟᱜ ᱵᱟᱞᱮ ᱯᱟᱲᱦᱟᱣ ᱛᱤᱭᱳᱜ ᱠᱷᱟᱱ ᱫᱚ ᱦᱟᱸᱜ ᱟᱞᱚᱯᱮ ᱟᱞᱚᱯᱮ ᱟᱹᱲᱤᱥᱚᱜ ᱛᱟᱵᱚᱱᱟ᱾ ᱟᱞᱚᱯᱮ ᱟᱹᱲᱤᱥᱚᱜ ᱛᱟᱵᱚᱱᱟ᱾ ᱠᱚᱢᱮᱱᱴ ᱨᱮ ᱦᱟᱸᱜ ᱞᱮ ᱯᱟᱲᱦᱟᱣᱟ᱾ ᱴᱷᱤᱠ ᱜᱮᱭᱟ, ᱱᱚᱜᱼᱚ ᱱᱚᱣᱟ ᱦᱚᱭᱴᱟᱜ ᱟᱹᱰᱤ ᱵᱟᱹᱲᱛᱤᱜ ᱠᱟᱱᱟ ᱥᱮ, ᱱᱚᱣᱟ ᱱᱮᱴᱣᱟᱨᱠ ᱥᱞᱳᱜ ᱠᱟᱱᱟ, ᱦᱮᱡ ᱦᱚᱸ ᱵᱟᱝ ᱦᱮᱡ ᱜᱚᱫᱚᱜ ᱠᱟᱱᱟ, ᱚᱱᱟᱜᱮ ᱦᱟᱸᱜ ᱮᱴᱠᱮᱴᱚᱬᱮ ᱫᱚ᱾ ᱟᱪᱪᱷᱟ, ᱥᱮᱴᱮᱨ ᱟᱠᱟᱱᱟ᱾ ᱟᱹᱰᱤ ᱡᱳᱨ ᱜᱮ ᱦᱚᱭ ᱤᱫᱤ ᱠᱮᱜᱼᱟᱭ ᱥᱮ, ᱟᱹᱰᱤ ᱡᱳᱨᱮ ᱦᱚᱭ ᱤᱫᱤᱭᱮᱜᱼᱟ, ᱡᱮ ᱡᱳᱨ ᱛᱤᱧ ᱞᱟᱹᱭᱮᱜᱼᱟ ᱦᱟᱸᱜ, ᱟᱸᱡᱚᱢᱮᱜᱼᱟ ᱯᱮ ᱥᱮ ᱵᱟᱝᱟ ᱦᱟᱸᱜ? ᱨᱩᱥᱤᱠᱟ ᱢᱩᱞᱴᱤᱢᱤᱰᱤᱭᱟ, ᱟᱹᱰᱤ ᱟᱹᱰᱤ ᱥᱟᱨᱦᱟᱣ ᱜᱚᱢᱠᱮ, ᱟᱹᱞᱤᱧᱟᱜ ᱠᱚᱢᱮᱱᱴ ᱯᱟᱲᱦᱟᱣ ᱞᱟᱹᱜᱤᱫ᱾ ᱟᱯᱮ BS entertainment ᱥᱟᱱᱟᱢ ᱠᱟᱹᱢᱤᱭᱟᱹ ᱠᱚ ᱟᱹᱞᱤᱧ ᱯᱟᱦᱴᱟ ᱠᱷᱚᱱ ᱥᱟᱹᱜᱩᱱ ᱡᱚᱦᱟᱨ᱾ ᱡᱚᱦᱟᱨ᱾ ᱥᱟᱹᱜᱩᱱ ᱡᱚᱦᱟᱨ ᱟᱞᱮ ᱯᱟᱦᱴᱟ ᱠᱷᱚᱱ᱾ ᱥᱟᱹᱜᱩᱱ ᱫᱟᱫᱟ ᱚᱯᱷᱤᱥᱤᱭᱟᱞ, ᱡᱚᱦᱟᱨ ᱜᱮ ᱵᱟᱦᱟᱫᱩᱨ ᱫᱟ᱾ ᱵᱟᱦᱟᱫᱩᱨ ᱫᱟ, ᱡᱚᱜᱚᱱᱱᱟᱛᱷ ᱟᱨ ᱥᱱᱮᱦᱟ ᱛᱤᱠᱤᱱᱟᱜ ᱵᱷᱤᱛᱤᱨ ᱨᱮ ᱟᱹᱠᱤᱱᱟᱜ ᱪᱮᱫ ᱥᱟᱹᱜᱟᱹᱭ ᱢᱮᱱᱟᱜᱼᱟ, ᱚᱱᱟ ᱦᱩᱱᱟᱹᱝ ᱟᱹᱠᱤᱱᱟᱜ ᱢᱚᱪᱟ ᱠᱷᱚᱱᱮᱢ ᱟᱸᱡᱚᱢ ᱦᱚᱪᱚ ᱞᱮᱵᱚᱱ ᱠᱷᱟᱱ ᱟᱹᱰᱤ ᱜᱮ ᱱᱟᱯᱟᱭ ᱠᱚᱜᱼᱟ᱾ ᱟᱹᱞᱤᱧ ᱜᱮ ᱡᱟᱢᱫᱟ ᱵᱞᱚᱠ ᱠᱷᱚᱡ᱾ ᱟᱹᱞᱤᱧᱟᱜ ᱵᱷᱤᱛᱤᱨ ᱨᱮᱱᱟᱜ ᱥᱟᱹᱜᱟᱹᱭ ᱫᱚ ᱟᱹᱰᱤ ᱱᱟᱯᱟᱭ ᱥᱟᱹᱜᱟᱹᱭ᱾ ᱱᱟᱯᱟᱭ ᱥᱟᱹᱜᱟᱹᱭ ᱟᱨ ᱡᱟᱦᱟᱸ ᱥᱟᱹᱜᱟᱹᱭ ᱞᱟᱹᱜᱤᱫ ᱛᱟᱺᱜᱤ ᱛᱟᱲᱟᱜ ᱨᱮ ᱛᱟᱦᱮᱱ ᱯᱮ ᱱᱟᱦᱟᱜ, ᱚᱱᱟ ᱱᱤᱦᱟᱹᱛ ᱯᱮ ᱧᱟᱢ ᱫᱟᱲᱮᱭᱟᱜᱼᱟ᱾ ᱧᱟᱢ ᱫᱟᱲᱮᱭᱟᱜᱼᱟ᱾ ᱚᱱᱟ ᱞᱟᱹᱜᱤᱫ ᱯᱩᱨᱟᱹ ᱥᱯᱮᱥᱟᱞ ᱰᱮ ᱫᱚᱦᱚ ᱦᱩᱭᱩᱜ ᱠᱟᱱᱟ᱾ ᱚᱱᱟ ᱫᱚ ᱦᱟᱸᱜ ᱟᱹᱰᱤ ᱱᱟᱯᱟᱭ ᱥᱟᱹᱜᱟᱹᱭ ᱜᱮ, ᱵᱮᱥ ᱥᱟᱹᱜᱟᱹᱭ᱾ ᱟᱪᱪᱷᱟ, ᱢᱟᱹᱡᱷᱤ ᱦᱮᱢᱵᱨᱚᱢ, ᱵᱟᱦᱟᱫᱩᱨ ᱫᱟ, thank you, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱟᱯᱩᱞ ᱢᱩᱨᱢᱩ, ᱟᱹᱰᱤ ᱟᱹᱰᱤ ᱥᱟᱨᱦᱟᱣ᱾ ᱫᱷᱤᱨᱮᱱ ᱦᱟᱸᱥᱫᱟ ᱵᱞᱚᱜ, ᱫᱟᱫᱟ ᱦᱤᱞᱤ ᱛᱟᱠᱚ ᱫᱚ ᱪᱤᱞᱤ ᱯᱟᱹᱨᱤᱥ, ᱛᱤᱱᱟᱹᱜ ᱵᱚᱭᱦᱟ? ᱱᱩᱠᱩ ᱫᱚ ᱢᱩᱨᱢᱩ ᱯᱟᱹᱨᱤᱥ ᱠᱟᱱᱟ ᱠᱚ, ᱢᱩᱨᱢᱩ ᱯᱟᱹᱨᱤᱥ᱾ ᱛᱟᱨᱯᱚᱨᱮ ᱱᱤᱛᱚᱜ ᱟᱹᱰᱤ ᱥᱯᱤᱰ ᱛᱮ ᱦᱚᱭ ᱦᱮᱡ ᱮᱱᱟ᱾ ᱦᱚᱭ ᱦᱤᱡᱩᱜ ᱠᱟᱱᱟ᱾ ᱨᱚᱵᱤᱱ ᱢᱩᱨᱢᱩ, ᱟᱭᱢᱟ ᱥᱟᱨᱦᱟᱣ BS ᱫᱟᱫᱟ ᱠᱚᱢᱮᱱᱴ ᱯᱟᱲᱦᱟᱣ ᱞᱟᱹᱜᱤᱫ᱾ ᱡᱚᱛᱚ ᱠᱚᱢᱮᱰᱤ ᱵᱷᱤᱰᱤᱭᱳ ᱜᱮ ᱱᱟᱯᱟᱭ ᱜᱮᱭᱟ, ᱚᱱᱟ ᱵᱷᱤᱛᱨᱤ ᱠᱷᱚᱱ ᱥᱯᱮᱥᱟᱞ thanks of comedy, ᱟᱢ ᱫᱚ ᱜᱚᱲᱚᱢ ᱟᱹᱰᱤᱢ ᱮᱲᱮᱭᱟ ᱯᱟᱨᱴ 2᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱟᱹᱰᱤ ᱟᱹᱰᱤ ᱥᱟᱨᱦᱟᱣ᱾ ᱦᱳᱭ, ᱮᱥᱮ ᱟᱥᱤᱠᱟᱱᱛ ᱱᱚᱰᱮ ᱠᱤᱱ ᱞᱟᱹᱭ ᱥᱚᱫᱚᱨ ᱠᱟᱜ, ᱪᱟᱹᱰᱩᱭ ᱠᱩᱲᱤ ᱠᱚ ᱥᱟᱥᱛᱟ ᱠᱟᱱ, ᱫᱤᱠᱩ ᱠᱚᱲᱟ ᱠᱚ ᱱᱟᱥᱛᱟ ᱠᱟᱱ, ᱟᱨ ᱤᱧ ᱚᱫᱷᱚᱢ ᱢᱟᱧ ᱟᱹᱰᱤ ᱜᱟᱱᱤᱧ ᱯᱚᱥᱛᱟᱜ ᱠᱟᱱ, ᱟᱨ ᱩᱞ ᱵᱤᱞᱤ ᱦᱚᱲᱢᱚ ᱛᱟᱢ, ᱮᱫᱮᱞ ᱵᱟᱦᱟ ᱨᱩᱯ ᱛᱟᱢ, ᱵᱟᱦᱟ ᱢᱟᱹᱭ ᱵᱟᱦᱟ ᱛᱮᱜᱮᱢ ᱜᱟᱞᱟᱝ ᱟᱠᱟᱫ, ᱯᱟᱞᱮ ᱩᱵ ᱫᱚ ᱵᱟᱹᱱᱩᱜ ᱛᱟᱢ, ᱫᱟᱫᱟ, ᱱᱤᱛᱚᱜ ᱫᱚᱵᱤᱱ ᱯᱟᱲᱦᱟᱣ ᱫᱟᱲᱮᱭᱟᱜᱼᱟ ᱱᱚᱣᱟ ᱫᱚ᱾ ᱥᱟᱹᱨᱤ ᱜᱮ᱾ ᱦᱚᱸ, ᱯᱟᱲᱦᱟᱣ ᱫᱟᱲᱮ ᱩᱛᱟᱹᱨ ᱟᱠᱟᱫ ᱞᱮ᱾ ᱚᱠᱛᱚ ᱵᱟᱹᱱᱩᱜ ᱛᱟᱢ᱾ ᱢᱟ ᱮᱱᱠᱷᱟᱱ ᱫᱟᱜ ᱮ ᱥᱮᱴᱮᱨ ᱠᱮᱜᱼᱟ᱾ ᱢᱟ ᱛᱚᱵᱮ ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱛᱮᱦᱮᱧ ᱫᱚ ᱱᱤᱝᱠᱟᱹ ᱜᱮ᱾ ᱵᱟᱭ ᱵᱟᱭ᱾ ᱫᱟᱜ ᱥᱮᱴᱮᱨ ᱮᱱᱟ, ᱫᱟᱜ ᱠᱚ ᱧᱩᱨ ᱠᱮᱜᱼᱟᱭ᱾ ᱟᱞᱮ ᱞᱮ ᱵᱚᱛᱚᱨ ᱛᱟᱵᱚᱱᱟ᱾ ᱫᱟᱹᱲ ᱠᱮᱜᱼᱟ ᱞᱮ ᱟᱞᱮ ᱫᱚ᱾ ᱭᱟ ᱯᱮ ᱵᱟᱹᱜᱤ ᱪᱟᱵᱟ ᱟᱹᱫᱤᱧ ᱫᱮᱭᱟ᱾ ᱦᱤᱡᱩᱜ ᱯᱮᱭᱟ᱾ ᱭᱟ ᱯᱮ ᱚᱠᱟ ᱪᱟᱵᱟᱭᱮᱱᱟ ᱭᱟ? ᱭᱟ, ᱭᱟ, ᱠᱮᱢᱮᱨᱟ, ᱠᱮᱢᱮᱨᱟ ᱥᱟᱵ ᱯᱮ, ᱠᱮᱢᱮᱨᱟ, ᱠᱮᱢᱮᱨᱟ ᱟᱹᱜᱩᱭ ᱯᱮ᱾ ᱫᱮᱞᱟ, ᱫᱮᱞᱟ, ᱫᱮᱞᱟ᱾ ᱱᱩᱠᱩ ᱠᱚ ᱫᱟᱹᱲ ᱠᱟᱜᱼᱟ᱾ ᱦᱚᱭᱮᱜᱼᱟᱭ, ᱟᱹᱰᱤ ᱡᱳᱨᱮ ᱦᱚᱭᱮᱜᱼᱟᱭ᱾ ᱟᱞᱚ ᱯᱮ ᱩᱭᱦᱟᱹᱨ ᱛᱟᱵᱚᱱᱟ᱾ ᱟᱞᱮ ᱦᱮᱱᱟᱜ ᱞᱮ ᱜᱮᱭᱟ᱾ ᱢᱟᱱᱮ ᱦᱚᱭ ᱵᱟᱹᱨᱰᱩᱭᱟ, ᱦᱚᱭ ᱟᱹᱰᱤ ᱡᱳᱨᱮ ᱦᱚᱭᱮᱜᱼᱟᱭ᱾ ᱮᱱᱛᱮ ᱨᱮᱦᱚᱸ ᱠᱚᱢᱮᱱᱴ ᱞᱮ ᱯᱟᱲᱦᱟᱣᱮᱫ ᱜᱮᱭᱟ ᱟᱯᱮ ᱵᱟᱠᱷᱨᱟ᱾ ᱜᱚᱴᱟ ᱯᱩᱨᱟᱹ ᱫᱟᱨᱮ ᱠᱚᱭ ᱨᱟᱹᱯᱩᱫᱮᱜᱼᱟ, ᱚᱲᱟᱜ ᱮ ᱨᱟᱹᱯᱩᱫᱮᱜᱼᱟ᱾ ᱟᱞᱮ ᱠᱚᱢᱮᱱᱴ ᱞᱮ ᱯᱟᱲᱦᱟᱣᱮᱫ ᱛᱟᱦᱮᱸᱫ ᱟᱯᱮ ᱵᱟᱠᱷᱨᱟ, ᱢᱮᱱᱠᱷᱟᱱ ᱱᱚᱰᱮ ᱦᱚᱭ ᱵᱟᱹᱨᱰᱩ ᱥᱮᱴᱮᱨ ᱮᱱᱟ᱾ ᱜᱚᱴᱟ ᱟᱹᱰᱤ ᱵᱚᱛᱚᱨ ᱜᱮ, ᱟᱹᱰᱤ ᱵᱚᱛᱚᱨ ᱜᱮ ᱦᱚᱭ᱾ ᱵᱟᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱦᱚᱭ ᱵᱟᱹᱨᱰᱩ? ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱚᱠᱟ ᱞᱮᱠᱟ, ᱚᱠᱟ ᱞᱮᱠᱟ ᱜᱚᱴᱟ ᱦᱚᱭ ᱵᱟᱹᱨᱰᱩ ᱧᱮᱞ ᱫᱟᱲᱮᱭᱟᱜ ᱠᱟᱱ ᱛᱟᱵᱚᱱᱟ ᱯᱮ᱾ ᱧᱩᱛ ᱪᱟᱵᱟᱭᱮᱱᱟ᱾ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾